ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱱᱤᱛ ᱵᱷᱟᱸᱰᱟᱱ ᱩᱢ ᱠᱚ ᱥᱟᱯᱲᱟᱣ ᱮᱱ ᱜᱮᱭᱟ᱾ ᱡᱟᱦᱟᱸ ᱞᱮᱠᱟ ᱜᱷᱟᱴ ᱯᱟᱨᱜᱟᱱᱟ ᱠᱩᱢᱩᱴ ᱠᱚ ᱡᱟᱦᱟᱸ ᱞᱮᱠᱟ ᱠᱚ ᱱᱮᱰᱟᱭᱮᱜᱼᱟ, ᱚᱱᱟ ᱚᱱᱩᱥᱟᱨ ᱛᱮᱜᱮ ᱟᱹᱛᱩ ᱴᱚᱞᱟ ᱨᱤᱱ ᱦᱚᱲ ᱠᱚ ᱵᱷᱟᱸᱰᱟᱱᱚᱜ ᱠᱟᱱᱟ᱾ ᱟᱨ ᱱᱤᱛᱚᱜ ᱜᱷᱟᱴ ᱯᱟᱨᱜᱟᱱᱟ ᱵᱟᱵᱟ ᱠᱚ ᱪᱮ ᱜᱷᱟᱴ ᱢᱟᱹᱡᱷᱤ ᱵᱟᱵᱟ ᱠᱚ ᱪᱤᱴᱷᱤ ᱠᱚᱦᱚᱸ ᱠᱚ ᱡᱟᱹᱨᱤ ᱠᱮᱫ ᱜᱮᱭᱟ, ᱟᱫᱚ ᱱᱤᱱᱟᱹ ᱦᱤᱞᱳᱜ ᱵᱚ ᱵᱷᱟᱸᱰᱟᱱᱚᱜᱼᱟ, ᱱᱤᱭᱟᱹ ᱦᱤᱞᱳᱜ ᱡᱟᱝ ᱵᱟᱦᱟ ᱵᱚ ᱤᱫᱤᱭᱟ ᱢᱮᱱᱛᱮ᱾ ᱛᱚ ᱱᱚᱝᱠᱟ ᱨᱮ ᱢᱤᱫ ᱠᱩᱠᱞᱤ ᱨᱟᱠᱟᱵ ᱠᱟᱱᱟ, ᱫᱚ ᱟᱵᱚ ᱫᱚ ᱡᱟᱝ ᱵᱟᱦᱟ ᱢᱟᱲᱟᱝ ᱵᱚ ᱤᱫᱤᱭᱟ ᱪᱮ ᱵᱷᱟᱸᱰᱟᱱ ᱢᱟᱲᱟᱝ ᱵᱚ ᱩᱢᱩᱜᱼᱟ? ᱱᱚᱣᱟ ᱤᱫᱤ ᱠᱟᱛᱮ ᱫᱤᱱᱠᱟᱞᱚᱢ ᱟᱨ ᱵᱟᱝᱢᱟ ᱪᱟᱞᱟᱣᱮᱱ ᱥᱮᱨᱢᱟ ᱦᱚᱸ ᱢᱤᱫ ᱢᱟᱨᱟᱝ ᱛᱚᱨᱠᱚ ᱧᱮᱞ ᱧᱟᱢ ᱞᱮᱱᱟ, ᱡᱟᱦᱟᱸ ᱫᱚ ᱟᱥᱮᱠᱟ ᱵᱷᱤᱛᱤᱨ ᱨᱮ ᱫᱚ ᱵᱷᱟᱸᱰᱟᱱ ᱢᱟᱲᱟᱝ ᱪᱮ ᱡᱤᱞᱤᱧ ᱰᱟᱦᱟᱨ ᱢᱟᱲᱟᱝ᱾ ᱛᱚ ᱱᱚᱣᱟ ᱠᱚ ᱤᱫᱤ ᱠᱟᱛᱮ ᱜᱮ ᱟᱵᱚ ᱥᱟᱞᱟᱜ ᱜᱟᱯᱟᱞᱢᱟᱨᱟᱣ ᱞᱟᱹᱜᱤᱫ ᱢᱮᱱᱟᱜ ᱟᱠᱟᱫ ᱠᱤᱱᱟ ᱡᱟᱦᱟᱸ ᱫᱚ ᱠᱟᱥᱛᱮᱥ ᱯᱤᱲ ᱨᱤᱱ ᱟᱰᱵᱷᱟᱭᱡᱚᱨ ᱵᱷᱩᱵᱮᱱᱫᱚᱨ ᱢᱟᱨᱟᱱᱰᱤ ᱟᱨ ᱱᱤᱲᱚᱢᱚᱬᱤ ᱢᱩᱨᱢᱩ ᱜᱚᱢᱠᱮ ᱛᱟᱹᱠᱤᱱ ᱢᱮᱱᱟᱜ ᱟᱠᱟᱫ ᱠᱤᱱᱟ, ᱡᱟᱦᱟᱸ ᱫᱚ ᱥᱟᱨᱱᱟ ᱫᱷᱚᱨᱚᱢ ᱪᱮᱢᱮᱫ ᱟᱥᱲᱟ ᱨᱮᱱ ᱢᱤᱫ ᱢᱟᱨᱟᱝ ᱫᱷᱟᱯ ᱨᱤᱱ ᱠᱟᱹᱢᱤᱭᱟᱹ᱾ ᱜᱚᱢᱠᱮ, ᱥᱟᱹᱜᱩᱱ ᱫᱟᱨᱟᱢ ᱟᱨ ᱡᱚᱦᱟᱨ ᱜᱮ᱾ ᱡᱚᱦᱟᱨ, ᱡᱚᱦᱟᱨ᱾ ᱮᱛᱚᱦᱚᱵ ᱠᱩᱠᱞᱤ ᱱᱤᱲᱚᱢᱚᱬᱤ ᱜᱚᱢᱠᱮ ᱟᱹᱵᱤᱱ ᱴᱷᱮᱱ ᱞᱤᱧ ᱫᱚᱦᱚᱭᱟ, ᱫᱚ ᱟᱵᱚ ᱫᱚ ᱵᱷᱟᱸᱰᱟᱱ ᱢᱟᱲᱟᱝ ᱪᱮ ᱡᱤᱞᱤᱧ ᱰᱟᱦᱟᱨ ᱢᱟᱲᱟᱝ ᱵᱚ ᱪᱟᱞᱟᱜᱼᱟ? ᱧᱮᱞ ᱵᱤᱱ, ᱟᱵᱚ ᱡᱟᱦᱟᱸ ᱠᱩᱠᱞᱤ ᱵᱤᱱ ᱟᱹᱜᱩ ᱠᱮᱜᱼᱟ, ᱡᱟᱦᱟᱸ ᱜᱮ ᱱᱚᱣᱟ ᱪᱮᱱᱮᱞ ᱵᱚ ᱧᱮᱞᱮᱫ, ᱥᱟᱱᱟᱢ ᱠᱚ ᱤᱧ ᱴᱷᱮᱱ ᱡᱚᱦᱟᱨ᱾ ᱟᱯᱮ ᱠᱚ ᱛᱩᱞᱩᱡ ᱛᱮ ᱡᱟᱦᱟᱸ ᱠᱟᱛᱷᱟ ᱞᱤᱧ ᱞᱟᱹᱭᱟ, ᱡᱚᱛᱚ ᱦᱚᱲ ᱵᱚ ᱵᱤᱪᱟᱹᱨᱟ᱾ ᱧᱮᱞ ᱢᱟ, ᱡᱟᱦᱟᱸ ᱤᱫᱤ ᱠᱟᱛᱮ ᱛᱮᱦᱮᱧ ᱱᱚᱣᱟ ᱫᱤᱥᱚᱢ ᱨᱮ ᱱᱚᱣᱟ ᱡᱟᱹᱛᱤᱱ ᱦᱚᱲ ᱵᱚ ᱨᱟᱯᱟᱪᱟᱜ ᱠᱟᱱᱟ, ᱱᱮᱭᱟᱣᱜ ᱠᱟᱱᱟ ᱵᱚ, ᱟᱨ ᱱᱚᱣᱟ ᱤᱫᱤ ᱠᱟᱛᱮ ᱟᱹᱰᱤᱜᱟᱱ ᱡᱟᱭᱜᱟ ᱨᱮ ᱟᱹᱰᱤ ᱞᱮᱠᱟᱱ ᱨᱚᱯᱚᱲ ᱪᱟᱞᱟᱜ ᱠᱟᱱᱟ᱾ ᱢᱮᱱᱠᱷᱟᱱ ᱟᱵᱚ ᱫᱚ ᱱᱚᱣᱟ ᱨᱮᱱᱟᱜ ᱡᱚᱛᱷᱟᱛ ᱠᱟᱛᱷᱟ ᱵᱟᱵᱚ ᱵᱤᱪᱟᱹᱨᱮᱜᱼᱟ᱾ ᱵᱟᱵᱚ ᱵᱤᱪᱟᱹᱨᱮᱫ ᱤᱫᱤ ᱠᱟᱛᱮ ᱟᱵᱚ ᱛᱮᱦᱮᱧ ᱵᱚᱱ ᱱᱮᱭᱟᱣᱜ ᱠᱟᱱᱟ᱾ ᱛᱮᱦᱮᱧ ᱱᱚᱣᱟ ᱫᱤᱥᱚᱢ ᱨᱮ ᱡᱟᱦᱟᱸ ᱛᱤᱱᱟᱹᱜ ᱜᱮ ᱨᱟᱭᱨᱤᱛ ᱠᱚ ᱛᱟᱵᱚᱱ ᱢᱮᱱᱟᱜᱼᱟ, ᱱᱚᱣᱟ ᱨᱮᱱᱟᱝ ᱥᱟᱞᱟ ᱵᱟᱪᱷᱟ ᱵᱟᱝ ᱤᱫᱤ ᱠᱟᱛᱮ ᱟᱵᱚ ᱱᱮᱭᱟᱣ ᱥᱮᱫ ᱵᱚ ᱢᱟᱲᱟᱝ ᱟᱠᱟᱱᱟ᱾ ᱛᱚᱵᱮ ᱱᱚᱰᱮ ᱡᱟᱦᱟᱸ ᱠᱩᱠᱞᱤ ᱠᱤᱱ ᱟᱹᱜᱩ ᱠᱮᱜᱼᱟ ᱡᱮ ᱟᱵᱚ ᱫᱚ ᱡᱤᱞᱤᱧ ᱰᱟᱦᱟᱨ ᱢᱟᱲᱟᱝ ᱪᱮ ᱵᱷᱟᱸᱰᱟᱱ ᱢᱟᱲᱟᱝ, ᱱᱚᱣᱟ ᱫᱚ ᱟᱵᱚ ᱵᱟᱲᱟᱭ ᱟᱠᱟᱫ ᱜᱮᱭᱟ ᱵᱚ᱾ ᱡᱟᱦᱟᱸ ᱛᱤᱱᱟᱹᱜ ᱜᱮ ᱛᱮᱦᱮᱧ ᱵᱷᱚᱸᱡᱽ ᱫᱤᱥᱚᱢ ᱠᱷᱚᱱ ᱵᱟᱦᱨᱮ ᱡᱟᱦᱟᱸ ᱛᱤᱱᱟᱹᱜ ᱜᱮ ᱛᱮᱦᱮᱧ ᱞᱟᱹᱭ ᱵᱤᱱ ᱡᱷᱟᱲᱠᱷᱚᱸᱰ ᱠᱚ ᱦᱩᱭᱩᱜ, ᱵᱟᱠᱷᱟᱱ ᱦᱟᱱᱛᱮ ᱥᱤᱞᱫᱟᱹ ᱯᱟᱹᱠᱩᱲ ᱦᱩᱭᱩᱜ, ᱵᱮᱝᱜᱚᱞ ᱦᱩᱭᱩᱜ, ᱵᱟᱠᱷᱟᱱ ᱡᱟᱦᱟᱸ ᱜᱮ, ᱜᱚᱴᱟ ᱯᱟᱲᱟ ᱜᱮ ᱧᱮᱞᱚᱜ ᱠᱟᱱᱟ᱾ ᱢᱮᱱᱠᱷᱟᱱ ᱡᱤᱞᱤᱧ ᱰᱟᱦᱟᱨ ᱢᱟᱲᱟᱝ ᱠᱚ ᱪᱟᱞᱟᱜ ᱠᱟᱱᱟ, ᱚᱱᱟ ᱛᱟᱭᱚᱢ ᱦᱮᱡ ᱠᱟᱛᱮ ᱱᱟᱦᱟᱜ ᱵᱷᱟᱸᱰᱟᱱ ᱵᱚ ᱩᱢᱩᱜ ᱠᱟᱱᱟ᱾ ᱛᱚ ᱱᱚᱣᱟ ᱵᱤᱥᱛᱤ ᱧᱮᱞᱚᱜ ᱠᱟᱱᱟ᱾ ᱚᱱᱟ ᱥᱟᱶᱛᱮ ᱧᱮᱞᱚᱜ ᱨᱮᱱᱟᱝ ᱠᱟᱛᱷᱟ ᱢᱮᱱ ᱞᱮᱠᱷᱟᱱ ᱫᱚ ᱛᱮᱦᱮᱧ ᱤᱱᱟᱹ ᱥᱩᱢᱩᱝ ᱠᱟᱛᱷᱟ ᱨᱮᱫᱚ ᱵᱟᱭ ᱦᱤᱡᱩᱜ ᱠᱟᱱᱟ᱾ ᱟᱵᱚ ᱵᱚ ᱧᱮᱞᱟ, ᱱᱚᱣᱟ ᱠᱟᱛᱷᱟ ᱤᱫᱤ ᱠᱟᱛᱮ ᱜᱩᱨᱩ ᱜᱚᱢᱠᱮ ᱛᱤᱠᱤᱱ ᱦᱚᱸ ᱟᱹᱠᱤᱱ ᱦᱚᱨ ᱥᱮᱨᱮᱧ ᱨᱮ ᱢᱤᱫᱴᱟᱝ ᱠᱟᱛᱷᱟ ᱠᱤᱱ ᱚᱞ ᱟᱠᱟᱫᱼᱟ ᱡᱮ ᱟᱵᱚ ᱢᱤᱫ ᱦᱚᱲ ᱨᱮᱦᱚᱸ ᱵᱟᱠᱷᱟᱱ ᱛᱟᱭᱚᱢ, ᱟᱹᱠᱤᱱ ᱵᱟᱱᱟ ᱦᱚᱲ ᱨᱮᱦᱚᱸ ᱠᱤᱱ ᱜᱚᱡ ᱢᱤᱫ ᱞᱮᱱᱠᱷᱟᱱ ᱡᱟᱦᱟᱸᱭ ᱜᱮᱠᱤᱱ ᱛᱟᱭᱚᱢ ᱢᱟᱲᱟᱝᱚᱜ, ᱟᱵᱚ ᱫᱚ ᱩᱱᱠᱤᱱ ᱧᱩᱛᱩᱢ ᱛᱮ ᱱᱟᱹᱭ ᱨᱮ ᱩᱢ ᱠᱟᱛᱮ ᱚᱸᱰᱮ ᱠᱷᱚᱱ ᱚᱲᱟᱜ ᱦᱮᱡ ᱠᱟᱛᱮ ᱫᱚ ᱛᱤᱱ ᱡᱚᱦᱚᱜ ᱵᱷᱟᱸᱰᱟᱱ ᱵᱚ ᱩᱢᱩᱜ, ᱦᱳᱭ, ᱵᱷᱟᱸᱰᱟᱱ, ᱯᱮᱲᱟ ᱠᱚ ᱥᱟᱞᱟᱜ, ᱦᱮᱸ᱾ ᱯᱮᱲᱟ ᱠᱚ ᱥᱟᱞᱟᱜ ᱩᱢ ᱠᱟᱛᱮ, ᱩᱢ ᱨᱟᱠᱟᱵ ᱠᱟᱛᱮ ᱟᱵᱚ ᱵᱚᱸᱜᱟ ᱵᱩᱨᱩ ᱠᱚᱵᱚ ᱪᱟᱵᱟᱭᱟ᱾ ᱵᱚᱸᱜᱟ ᱵᱩᱨᱩ ᱪᱟᱵᱟ ᱠᱮᱫ ᱛᱟᱭᱚᱢ ᱵᱤᱱᱛᱤ ᱡᱚᱝ, ᱵᱟᱠᱷᱮᱬ ᱡᱚᱝ ᱟᱨ ᱫᱚᱝ ᱮᱱᱮᱡ ᱥᱮᱨᱮᱧ ᱡᱚᱝ ᱟᱹᱰᱤ ᱵᱩᱜᱤᱭᱟ ᱢᱮᱱᱛᱮ ᱦᱚᱨ ᱥᱮᱨᱮᱧ ᱨᱮ ᱴᱷᱟᱹᱣᱠᱟᱹ ᱥᱟᱺᱦᱤᱡ ᱠᱤᱱ ᱚᱞ ᱜᱟᱱ ᱟᱠᱟᱫᱼᱟ᱾ ᱢᱮᱱᱠᱷᱟᱱ ᱱᱚᱣᱟ ᱚᱞ ᱪᱮᱛᱟᱱ ᱨᱮ ᱟᱵᱚᱣᱟᱜ ᱯᱟᱹᱛᱭᱟᱹᱣ ᱢᱮᱱᱮᱫᱼᱟ ᱞᱤᱧ, ᱢᱟᱲᱟᱝ ᱡᱤᱞᱤᱧ ᱰᱟᱦᱟᱨ ᱵᱚ ᱪᱟᱞᱟᱜᱼᱟ, ᱤᱱᱟᱹ ᱛᱟᱭᱚᱢ ᱵᱷᱟᱸᱰᱟᱱ ᱵᱚ ᱩᱢᱟ ᱢᱮᱱᱛᱮ ᱴᱷᱟᱹᱣᱠᱟᱹ ᱥᱟᱺᱦᱤᱡ ᱦᱚᱨ ᱥᱮᱨᱮᱧ ᱨᱮᱠᱤᱱ ᱚᱞ ᱟᱠᱟᱫᱼᱟ᱾ ᱦᱚᱸ, ᱚᱞ ᱟᱠᱟᱫᱼᱟ ᱠᱤᱱ᱾ ᱡᱤᱞᱤᱧ ᱰᱟᱦᱟᱨ ᱪᱟᱞᱟᱣ ᱠᱟᱛᱮ, ᱚᱸᱰᱮ ᱠᱷᱚᱱ ᱨᱩᱣᱟᱹᱲ ᱠᱟᱛᱮ, ᱯᱮᱲᱟ ᱠᱚ ᱥᱟᱞᱟᱜ ᱵᱚᱸᱜᱟ ᱵᱩᱨᱩ ᱪᱟᱵᱟ ᱠᱟᱛᱮ, ᱦᱮᱸ᱾ ᱵᱤᱱᱛᱤ ᱡᱚᱝ, ᱵᱟᱠᱷᱮᱬ ᱡᱚᱝ ᱟᱨ ᱫᱚᱝ ᱮᱱᱮᱡ ᱥᱮᱨᱮᱧ ᱡᱚᱝ ᱟᱹᱰᱤ ᱵᱩᱜᱤᱭᱟ ᱢᱮᱱᱛᱮ ᱠᱤᱱ ᱴᱷᱟᱹᱣᱠᱟᱹ ᱠᱤᱱ ᱚᱞ ᱟᱠᱟᱫᱼᱟ᱾ ᱛᱚᱵᱮ ᱱᱚᱣᱟ ᱚᱞ ᱪᱮᱛᱟᱱ ᱨᱮ ᱦᱚᱸ ᱟᱵᱚ ᱵᱷᱤᱛᱨᱤ ᱨᱮ ᱟᱹᱰᱤ ᱜᱟᱱ ᱠᱚᱱᱴᱨᱳᱵᱷᱟᱨᱥᱤ ᱦᱤᱡᱩᱜ ᱠᱟᱱᱟ, ᱡᱟᱦᱟᱸ ᱤᱫᱤ ᱠᱟᱛᱮ ᱟᱹᱰᱤ ᱜᱟᱱ ᱦᱚᱲ ᱠᱚ ᱢᱮᱱᱮᱫᱼᱟ ᱱᱚᱣᱟ ᱫᱚ ᱵᱟᱝ ᱠᱟᱱᱟ ᱢᱮᱱᱛᱮ᱾ ᱢᱮᱱᱠᱷᱟᱱ ᱱᱚᱣᱟ ᱠᱟᱹᱴᱤᱡ ᱜᱟᱹᱦᱤᱨ ᱫᱷᱟᱨᱟ ᱛᱮᱵᱚᱱ ᱧᱮᱞᱟ ᱟᱨ ᱚᱱᱟ ᱞᱟᱹᱜᱤᱫ ᱛᱮ ᱡᱟᱦᱟᱸ ᱛᱤᱱᱟᱹᱜ ᱜᱮ ᱱᱟᱦᱟᱜ ᱜᱩᱨᱩ ᱜᱚᱢᱠᱮ ᱟᱡ ᱵᱟᱠᱷᱮᱬ ᱵᱩᱦᱤ ᱨᱮ ᱟᱹᱰᱤ ᱜᱟᱱ ᱟᱵᱚ ᱵᱟᱠᱷᱮᱬ ᱠᱚᱠᱤᱱ ᱚᱞ ᱟᱠᱟᱫᱼᱟ᱾ ᱟᱵᱚ ᱪᱮᱫ ᱞᱮᱠᱟ ᱡᱤᱞᱤᱧ ᱰᱟᱦᱟᱨ ᱨᱮᱭᱟᱜ ᱵᱟᱠᱷᱮᱬ ᱟᱨ ᱡᱟᱦᱟᱸ ᱜᱮ ᱛᱮᱞᱢᱟ ᱨᱮᱭᱟᱜ ᱵᱟᱠᱷᱮᱬ, ᱱᱚᱣᱟ ᱵᱟᱠᱷᱮᱬ ᱠᱚᱨᱮ ᱠᱷᱚᱱ ᱦᱚᱸ ᱚᱱᱟ ᱨᱮᱭᱟᱜ ᱠᱟᱛᱷᱟ ᱟᱹᱰᱤ ᱜᱟᱱ ᱦᱮᱡ ᱟᱠᱟᱱᱟ᱾ ᱛᱚᱵᱮ ᱱᱚᱰᱮᱱᱟᱜ ᱢᱤᱫᱴᱟᱝ ᱠᱟᱛᱷᱟ ᱱᱟᱦᱟᱜ ᱟᱹᱰᱤ ᱦᱚᱲ ᱵᱚ ᱵᱷᱮᱱᱟ ᱟᱠᱟᱱᱟ ᱡᱮ ᱛᱮᱦᱮᱧ ᱱᱚᱣᱟ ᱡᱤᱣᱤ ᱦᱚᱲᱢᱚ ᱫᱚ ᱵᱟᱨ ᱞᱮᱠᱟᱱᱟᱜ ᱛᱮ ᱵᱮᱱᱟᱣ ᱟᱠᱟᱱᱟ᱾ ᱢᱤᱫᱴᱟᱝ ᱫᱚ ᱱᱟᱦᱟᱜ ᱦᱚᱲᱢᱚ ᱠᱟᱱᱟ ᱟᱨ ᱢᱤᱫᱴᱟᱝ ᱫᱚ ᱱᱟᱦᱟᱜ ᱟᱛᱢᱟ ᱠᱟᱱᱟ, ᱵᱟᱠᱷᱟᱱ ᱫᱚ ᱱᱟᱦᱟᱜ ᱢᱟᱨᱟᱝ ᱵᱩᱨᱩᱣᱟᱜ ᱫᱮᱱ, ᱡᱟᱦᱟᱸ ᱱᱟᱦᱟᱜ ᱡᱟᱝ ᱵᱟᱦᱟ ᱵᱚ ᱢᱮᱱᱮᱜᱼᱟ᱾ ᱡᱚᱠᱷᱚᱱ ᱢᱤᱫᱴᱟᱝ ᱦᱚᱲᱮ ᱵᱚᱸᱜᱟ ᱞᱮᱱᱠᱷᱟᱱ ᱟᱡᱟᱜ ᱦᱚᱲᱢᱚ ᱵᱚ ᱵᱟᱭ ᱠᱮᱫᱮᱭᱟ, ᱵᱟᱭ ᱠᱮᱫᱮ ᱛᱟᱭᱚᱢ ᱩᱱᱤᱭᱟᱜ ᱧᱩᱛᱩᱢ ᱛᱮ ᱱᱟᱦᱟᱜ ᱛᱮᱞ ᱢᱟᱦᱟᱱ ᱠᱷᱚᱱ ᱮᱢ ᱠᱟᱛᱮ ᱡᱚᱛᱚᱣᱟᱜ ᱞᱮᱠᱟᱱᱟᱜ ᱡᱟᱦᱟᱸ ᱵᱮᱵᱚᱥᱛᱷᱟ ᱢᱮᱱᱟᱜ ᱛᱟᱵᱚᱱᱟ, ᱚᱱᱟ ᱫᱚ ᱚᱱᱟ ᱡᱚᱠᱷᱟ ᱫᱚᱵᱚ ᱪᱟᱵᱟᱭᱟ᱾ ᱵᱟᱹᱠᱤ ᱡᱟᱦᱟᱸ ᱱᱟᱦᱟᱜ ᱟᱡᱟᱜ ᱦᱚᱲᱢᱚ ᱠᱷᱚᱱ ᱜᱮ ᱟᱨ ᱢᱤᱫᱴᱟᱝ ᱡᱟᱝ ᱵᱟᱦᱟ ᱵᱚ ᱵᱮᱱᱟᱣ ᱚᱰᱚᱠ ᱠᱟᱜ ᱠᱟᱱᱟ᱾ ᱱᱚᱣᱟ ᱦᱚᱲᱢᱚ ᱠᱷᱚᱱ ᱡᱟᱦᱟᱸ ᱡᱟᱝ ᱵᱟᱦᱟ ᱫᱚ ᱫᱩᱨᱤᱵᱽ ᱨᱮ ᱵᱚ ᱵᱟᱭ ᱠᱟᱜ ᱠᱟᱱᱟ, ᱡᱟᱦᱟᱸ ᱪᱮ ᱚᱱᱟ ᱦᱚᱸ ᱢᱤᱫᱴᱟᱝ ᱢᱟᱲᱟᱝ ᱨᱮ ᱥᱟᱞᱟᱜ ᱥᱚᱢᱟᱱ ᱜᱮᱭᱟ᱾ ᱚᱱᱟ ᱢᱮᱱᱛᱮ ᱱᱟᱦᱟᱜ ᱟᱵᱚ ᱚᱱᱟ ᱫᱚ ᱛᱤᱱ ᱡᱚᱦᱚᱜ ᱵᱷᱟᱸᱰᱟᱱ ᱵᱚ ᱩᱢᱩᱜ ᱠᱟᱱᱟ, ᱩᱱ ᱡᱚᱦᱚᱜ ᱫᱚ ᱚᱲᱟᱜ ᱵᱷᱤᱛᱨᱤ ᱛᱮ ᱵᱟᱵᱚ ᱟᱹᱜᱩᱭᱮᱫᱼᱟ, ᱵᱟᱠᱷᱟᱱ ᱫᱚ ᱚᱱᱟ ᱫᱚ ᱠᱩᱞᱤ ᱠᱩᱞᱤ ᱛᱮ ᱱᱟᱦᱟᱜ ᱵᱟᱵᱚ ᱟᱹᱜᱩᱭᱮᱫᱼᱟ, ᱵᱟᱦᱨᱮ ᱵᱟᱦᱨᱮ ᱛᱮᱵᱚ ᱟᱹᱜᱩᱭᱮᱫᱼᱟ᱾ ᱢᱮᱱᱠᱷᱟᱱ ᱠᱷᱟᱱ ᱚᱱᱟ ᱫᱚ ᱢᱤᱫᱴᱟᱝ ᱢᱟᱲᱟ ᱠᱟᱱ ᱜᱮᱭᱟ, ᱟᱨ ᱵᱟᱠᱷᱟᱱ ᱫᱚ ᱱᱟᱦᱟᱜ ᱚᱱᱟ ᱡᱟᱦᱟᱸ ᱢᱟᱲᱟ ᱛᱟᱵᱚᱱ ᱚᱲᱟᱜ ᱨᱮ ᱵᱟᱵᱚ ᱵᱟᱭᱮᱜᱼᱟ᱾ ᱛᱚᱵᱮ ᱱᱚᱣᱟ ᱡᱟᱦᱟᱸ ᱢᱟᱲᱟ ᱛᱟᱵᱚᱱ ᱡᱟᱝ ᱵᱟᱦᱟ ᱨᱮᱭᱟᱜ ᱡᱟᱦᱟᱸ ᱠᱟᱛᱷᱟ ᱛᱟᱦᱮᱱ ᱠᱟᱱᱟ, ᱱᱚᱣᱟ ᱫᱚ ᱟᱵᱚ ᱡᱤᱞᱤᱧ ᱰᱟᱦᱟᱨ ᱵᱚ ᱤᱫᱤ ᱢᱟᱲᱟᱝ ᱨᱮ ᱵᱚ ᱡᱟᱹᱛᱤ ᱧᱚᱜᱟ, ᱛᱚᱵᱮ ᱮᱱᱟᱝ ᱠᱟᱛᱮ ᱛᱩᱯᱩᱱᱟᱹᱭ ᱜᱷᱟᱴ ᱨᱮ ᱛᱩᱯᱩ ᱜᱟᱱᱚᱜᱼᱟ ᱟᱨ ᱢᱟᱨᱟᱝ ᱵᱩᱨᱩ ᱴᱷᱮᱱ ᱦᱤᱨᱞᱟᱹ ᱜᱟᱱᱚᱜᱼᱟ᱾ ᱚᱱᱟ ᱦᱤᱨᱞᱟᱹ ᱠᱟᱛᱮ ᱮᱱᱟᱝ ᱜᱮ ᱚᱱᱟ ᱫᱚ ᱛᱟᱭᱚᱢ ᱟᱵᱚ ᱡᱚᱠᱷᱚᱱ ᱚᱲᱟᱜ ᱵᱚ ᱟᱹᱜᱩᱭᱮᱫᱼᱟ, ᱦᱳᱭ, ᱚᱲᱟᱜ ᱱᱟᱦᱟᱜ ᱵᱚ ᱦᱤᱡᱩᱜ ᱠᱟᱱᱟ, ᱦᱟᱯᱲᱟᱢ ᱮᱱᱟᱭ ᱢᱮᱱᱛᱮ ᱟᱵᱚ ᱡᱚᱠᱷᱚᱱ ᱵᱷᱤᱛᱟᱹᱨ ᱨᱮ ᱩᱱᱤ ᱫᱚ ᱦᱟᱯᱲᱟᱢ ᱠᱮᱫᱮᱭᱟ ᱵᱚ, ᱦᱟᱯᱲᱟᱢ ᱠᱮᱫᱮ ᱛᱟᱭᱚᱢ ᱵᱚ ᱡᱤᱞᱤᱧ ᱰᱟᱦᱟᱨ ᱨᱮᱭᱟᱜ ᱠᱟᱹᱢᱤ ᱡᱚᱠᱷᱚᱱ ᱪᱟᱵᱟᱭᱮᱱᱟ, ᱚᱱᱟ ᱛᱟᱭᱚᱢ ᱜᱮ ᱱᱟᱦᱟᱜ ᱟᱵᱚ ᱫᱚ ᱯᱮᱲᱟ ᱠᱚ ᱥᱟᱞᱟᱜ ᱛᱮ ᱟᱨᱦᱚᱸ ᱦᱟᱯᱲᱟᱢ ᱵᱚᱸᱜᱟ ᱵᱩᱨᱩ ᱛᱩᱞᱩᱡ ᱛᱮ ᱟᱨ ᱫᱚᱦᱲᱟ ᱟᱨᱦᱚᱸ ᱵᱚ ᱩᱢ ᱢᱤᱫᱚᱜᱼᱟ᱾ ᱚᱱᱟ ᱫᱚ ᱱᱟᱦᱟᱜ ᱵᱷᱟᱸᱰᱟᱱ ᱩᱢ ᱠᱚ ᱢᱮᱛᱟᱜ ᱠᱟᱱᱟ᱾ ᱚᱱᱟ ᱵᱚ ᱩᱢ ᱞᱮᱱ ᱮᱱᱟᱝ ᱜᱮ ᱛᱮᱦᱮᱧ ᱵᱚᱸᱜᱟ ᱵᱩᱨᱩ ᱨᱮᱱᱟᱜ ᱠᱟᱛᱷᱟ ᱫᱚ ᱜᱟᱱᱚᱜᱼᱟ᱾ ᱵᱟᱠᱷᱟᱱ ᱫᱚ ᱱᱟᱦᱟᱜ ᱩᱱᱠᱩ ᱡᱟᱦᱟᱸ ᱛᱤᱱᱟᱹᱜ ᱜᱮ ᱟᱡ ᱧᱩᱛᱩᱢ ᱛᱮᱵᱚ ᱫᱟᱲᱮ ᱵᱚ ᱵᱚᱸᱜᱟᱭᱮᱫ ᱠᱚ, ᱚᱰᱚᱠ ᱫᱟᱲᱮ ᱵᱚ ᱵᱚᱸᱜᱟᱭᱮᱫᱼᱟ ᱨᱟᱪᱟᱨᱮ, ᱚᱱᱟ ᱫᱚ ᱟᱹᱵᱤᱱ ᱡᱩᱫᱤ ᱵᱟᱹᱵᱤᱱ ᱩᱢᱩᱜᱼᱟ ᱫᱚᱦᱲᱟ, ᱮᱱᱠᱷᱟᱱ ᱫᱚ ᱚᱱᱟ ᱫᱚ ᱱᱟᱦᱟᱜ ᱡᱚᱛᱷᱟᱛ ᱵᱟᱭ ᱦᱤᱡᱩᱜᱼᱟ᱾ ᱪᱮ ᱟᱵᱚ ᱡᱟᱦᱟᱱᱟᱜ ᱠᱩᱠᱞᱤ ᱱᱤᱛᱚᱜ ᱠᱚ ᱟᱹᱜᱩᱭᱮᱫᱼᱟ, ᱵᱟᱝᱟ ᱟᱵᱚ ᱫᱚ ᱟᱹᱛᱩ ᱵᱟᱦᱨᱮ ᱵᱚ ᱡᱟᱹᱛᱤ ᱠᱮᱫ ᱠᱷᱟᱱ ᱚᱱᱟ ᱫᱚ ᱚᱲᱟᱜ ᱵᱚ ᱟᱹᱜᱩᱭᱮᱫᱼᱟ ᱟᱨ ᱟᱹᱜᱩ ᱠᱟᱛᱮ ᱱᱟᱦᱟᱜ ᱚᱱᱟ ᱵᱚ ᱟᱠᱟ ᱠᱟᱜ ᱠᱟᱱᱟ ᱯᱟᱠᱷᱟ ᱨᱮ, ᱪᱟᱴᱟ ᱨᱮ, ᱵᱟᱠᱷᱟᱱ ᱡᱟᱦᱟᱸ ᱨᱮᱜᱮ᱾ ᱢᱮᱱᱠᱷᱟᱱ ᱩᱱᱤ ᱡᱟᱦᱟᱸᱭ ᱜᱚᱡ ᱟᱠᱟᱱ ᱦᱚᱲ ᱡᱚᱠᱷᱚᱱ ᱟᱹᱵᱤᱱ ᱵᱤᱱ ᱟᱠᱟ ᱠᱟᱭᱟ, ᱪᱟᱴᱟ ᱨᱮᱵᱤᱱ ᱫᱚᱦᱚ ᱠᱟᱭᱟ, ᱮᱱᱠᱷᱟᱱ ᱩᱱᱤᱭᱟᱜ ᱧᱩᱛᱩᱢ ᱛᱮ ᱟᱹᱵᱤᱱ ᱪᱮᱫ ᱞᱮᱠᱟᱨᱮ ᱟᱹᱵᱤᱱ ᱵᱤᱱ ᱵᱚᱸᱜᱟ ᱵᱩᱨᱩ ᱫᱟᱲᱮᱭᱟᱜᱼᱟ? ᱚᱰᱚᱠ ᱫᱟᱲᱮ ᱪᱮᱫ ᱞᱮᱠᱟ ᱵᱤᱱ ᱵᱚᱸᱜᱟ ᱵᱩᱨᱩ ᱫᱟᱲᱮᱭᱟᱜᱼᱟ? ᱚᱱᱟ ᱢᱮᱱᱛᱮ ᱱᱟᱦᱟᱜ ᱱᱚᱣᱟ ᱨᱮᱱᱟᱝ ᱡᱟᱦᱟᱸ ᱠᱟᱛᱷᱟ ᱦᱤᱡᱩᱜ ᱠᱟᱱᱟ, ᱢᱟᱲᱟᱝ ᱫᱚ ᱟᱵᱚ ᱱᱚᱣᱟ ᱡᱟᱦᱟᱸ ᱟᱛᱢᱟ ᱡᱟᱝ ᱵᱟᱦᱟ ᱛᱟᱵᱚᱱ, ᱱᱚᱣᱟ ᱫᱚ ᱛᱩᱯᱩᱱᱟᱹᱭ ᱜᱷᱟᱴ ᱨᱮ ᱛᱩᱯᱩ ᱯᱩᱨᱪᱷᱟᱹ ᱠᱟᱛᱮ ᱵᱚ ᱦᱤᱡᱩᱜᱼᱟ, ᱦᱟᱯᱲᱟᱢ ᱠᱟᱛᱮ ᱵᱷᱤᱛᱟᱹᱨ ᱛᱮᱵᱚ ᱟᱹᱜᱩᱭᱮᱭᱟ, ᱦᱟᱯᱲᱟᱢ ᱛᱩᱞᱩᱡ ᱟᱹᱜᱩ ᱠᱟᱛᱮ ᱚᱱᱟ ᱛᱟᱭᱚᱢ ᱩᱱᱤ ᱫᱚ ᱦᱟᱯᱲᱟᱢ ᱠᱚ ᱛᱩᱞᱩᱡ ᱛᱮ ᱟᱨᱦᱚᱸ ᱯᱮᱲᱟ ᱯᱨᱚᱵᱷᱩ ᱠᱚ ᱡᱟᱦᱟᱸ ᱠᱚ ᱦᱤᱡᱩᱜᱼᱟ, ᱩᱱᱠᱩ ᱛᱩᱞᱩᱡ ᱛᱮ ᱫᱚᱲᱦᱟ ᱟᱨᱦᱚᱸ ᱵᱚ ᱜᱷᱟᱴ ᱨᱮᱵᱚ ᱩᱢ ᱨᱟᱠᱟᱵᱼᱟ᱾ ᱚᱱᱟ ᱠᱟᱛᱮ ᱱᱟᱝ ᱩᱱᱤᱭᱟᱜ ᱧᱩᱛᱩᱢ ᱛᱮ ᱟᱵᱚ ᱨᱟᱪᱟᱨᱮ ᱵᱚᱸᱜᱟ ᱵᱩᱨᱩ ᱫᱚ ᱡᱚᱛᱷᱟᱛᱟ ᱢᱮᱱᱛᱮ ᱛᱮᱦᱮᱧ ᱱᱚᱣᱟ ᱠᱟᱛᱷᱟ ᱵᱟᱲᱟᱭ ᱟᱠᱟᱱᱟ᱾ ᱚᱱᱟ ᱞᱮᱠᱟᱛᱮ ᱛᱮᱦᱮᱧ ᱡᱟᱦᱟᱸ ᱜᱮ ᱱᱟᱜ ᱢᱟᱨᱮ ᱦᱟᱯᱲᱟᱢ ᱠᱚᱣᱟᱜ ᱠᱟᱛᱷᱟ ᱦᱚᱸ ᱨᱮᱦᱚᱸ ᱱᱚᱣᱟ ᱠᱟᱛᱷᱟ ᱴᱷᱟᱹᱣᱠᱟᱹ ᱜᱮᱭᱟ ᱡᱮ ᱟᱵᱚ ᱫᱚ ᱢᱟᱲᱟᱝ ᱡᱤᱞᱤᱧ ᱰᱟᱦᱟᱨ ᱵᱚ ᱪᱟᱞᱟᱜᱼᱟ, ᱚᱸᱰᱮ ᱛᱩᱯᱩ ᱯᱷᱩᱨᱪᱟᱹ ᱠᱟᱛᱮ ᱚᱱᱟ ᱯᱚᱨᱮ ᱟᱵᱚ ᱫᱚ ᱯᱮᱲᱟ ᱠᱚ ᱥᱟᱞᱟᱜ ᱵᱷᱟᱸᱰᱟᱱ ᱩᱢ ᱠᱟᱛᱮ ᱚᱱᱟ ᱵᱚᱸᱜᱟ ᱵᱩᱨᱩ ᱫᱚᱵᱚ ᱪᱟᱵᱟᱭᱟ, ᱚᱱᱟᱜᱮ ᱚᱸᱰᱮ ᱦᱚᱸ ᱢᱮᱱᱟᱜᱼᱟ᱾ ᱦᱚᱸ, ᱦᱳᱭ᱾ ᱟᱨ ᱱᱤᱛ ᱡᱟᱦᱟᱸ ᱞᱮᱠᱟ ᱫᱚ ᱢᱟᱲᱟᱝ, ᱱᱤᱛ ᱡᱟᱦᱟᱸ ᱞᱮᱠᱟ ᱱᱟᱦᱟᱜ ᱵᱷᱟᱸᱰᱟᱱ ᱠᱚ ᱱᱮᱰᱟᱭᱮᱜᱼᱟ, ᱡᱟᱦᱟᱸ ᱜᱷᱟᱴ ᱵᱟᱞᱟ ᱠᱚᱠᱚ ᱱᱮᱰᱟᱭᱮᱜᱼᱟ, ᱡᱟᱦᱟᱸ ᱨᱮ ᱛᱩᱯᱩᱱᱟᱹᱭ ᱜᱷᱟᱴ ᱠᱚ ᱢᱮᱱᱟᱜ ᱠᱚᱣᱟ, ᱩᱱᱠᱩ ᱠᱚᱠᱚ ᱱᱮᱰᱟᱭᱮᱜᱼᱟ, ᱦᱮᱸ ᱪᱮ? ᱱᱚᱣᱟ ᱠᱚ ᱤᱫᱤ ᱠᱟᱛᱮ ᱵᱷᱩᱵᱮᱱᱫᱚᱨ ᱜᱚᱢᱠᱮ ᱛᱟᱹᱠᱤᱱ ᱴᱷᱮᱱ ᱞᱤᱧ ᱪᱟᱞᱟᱜᱼᱟ᱾ ᱟᱫᱚ ᱵᱷᱩᱵᱮᱱᱫᱚᱨ ᱜᱚᱢᱠᱮ, ᱱᱚᱣᱟ ᱡᱚ ᱜᱷᱟᱴ ᱠᱚ ᱱᱮᱰᱟᱭᱮᱜᱼᱟ, ᱜᱷᱟᱴ ᱵᱟᱞᱟ ᱱᱮᱰᱟ ᱠᱟᱛᱮ ᱢᱤᱫ ᱫᱷᱟᱣ ᱛᱮᱠᱚ ᱵᱷᱟᱸᱰᱟᱱᱚᱜ ᱠᱟᱱᱟ, ᱢᱤᱫ ᱫᱷᱟᱣ ᱛᱮ ᱡᱟᱝ ᱵᱟᱦᱟ ᱠᱚ ᱤᱫᱤᱭᱮᱜᱼᱟ, ᱟᱨ ᱡᱮ ᱱᱚᱣᱟ ᱫᱚ ᱚᱠᱟ ᱞᱮᱠᱟ ᱵᱤᱱ ᱧᱮᱞᱮᱜᱼᱟ ᱟᱹᱵᱤᱱ? ᱱᱚᱣᱟ ᱫᱚ ᱛᱤᱱᱟᱹᱝ ᱴᱷᱤᱠ ᱦᱩᱭᱩᱜ ᱠᱟᱱᱟ ᱪᱮ ᱱᱚᱣᱟ ᱡᱮ ᱡᱟᱝ ᱵᱟᱦᱟ ᱫᱚ ᱢᱟᱲᱟᱝ ᱛᱮ ᱤᱫᱤ ᱫᱚᱨᱠᱟᱨ ᱠᱟᱱᱟ, ᱛᱟᱭᱚᱢ ᱛᱮ ᱵᱷᱟᱸᱰᱟᱱ ᱩᱢᱩᱜ ᱫᱚᱨᱠᱟᱨ ᱠᱟᱱᱟ, ᱪᱮᱫ ᱞᱮᱠᱟ ᱱᱚᱣᱟ ᱵᱤᱱ ᱧᱮᱞᱮᱜᱼᱟ? ᱵᱷᱩᱵᱮᱱᱫᱚᱨ ᱜᱚᱢᱠᱮ᱾ ᱦᱚᱸ᱾ ᱢᱟ ᱢᱮᱱ ᱵᱤᱱ᱾ ᱢᱮᱱᱮᱫᱼᱟ ᱞᱤᱧ, ᱱᱚᱜᱼᱚᱭ ᱡᱮ ᱢᱤᱫ ᱫᱷᱟᱣ ᱛᱮ ᱜᱷᱟᱴ ᱯᱟᱨᱜᱟᱱᱟ ᱠᱩᱢᱩᱴ ᱠᱚᱠᱚ ᱱᱮᱰᱟᱭᱮᱜᱼᱟ, ᱟᱫᱚ ᱱᱤᱭᱟᱹ ᱦᱤᱞᱳᱜ ᱫᱚ ᱵᱷᱟᱸᱰᱟᱱ ᱵᱚ ᱩᱢᱩᱜᱼᱟ, ᱱᱤᱭᱟᱹ ᱦᱤᱞᱳᱜ ᱡᱤᱞᱤᱧ ᱰᱟᱦᱟᱨ ᱵᱚ ᱦᱤᱡᱩᱜᱼᱟ, ᱪᱮ ᱱᱤᱭᱟᱹ ᱦᱤᱞᱳᱜ ᱚᱠᱟ ᱵᱚ ᱪᱟᱞᱟᱜᱼᱟ, ᱟᱠᱚᱣᱟᱜ ᱱᱮᱰᱟ ᱛᱮ ᱢᱤᱫ ᱫᱷᱟᱣ ᱛᱮ ᱵᱷᱟᱸᱰᱟᱱ ᱩᱢ ᱦᱩᱭᱩᱜ ᱠᱟᱱᱟ, ᱪᱮ ᱡᱤᱞᱤᱧ ᱰᱟᱦᱟᱨ ᱢᱤᱫ ᱫᱷᱟᱣ ᱛᱮᱠᱚ ᱦᱤᱡᱩᱜ ᱠᱟᱱᱟ᱾ ᱱᱚᱣᱟ ᱫᱚ ᱚᱠᱟ ᱞᱮᱠᱟ ᱦᱩᱭᱩᱜ ᱠᱟᱱᱟ? ᱪᱮᱫ ᱞᱮᱠᱟ ᱧᱮᱞᱮᱜᱼᱟ ᱵᱤᱱ? ᱵᱷᱟᱸᱰᱟᱱ ᱢᱟᱲᱟᱝ ᱪᱮ ᱟᱵᱚ ᱫᱚ ᱡᱤᱞᱤᱧ ᱰᱟᱦᱟᱨ ᱢᱟᱲᱟᱝ? ᱯᱟᱛᱟ ᱵᱚᱱ ᱱᱮᱰᱟᱭᱮᱫ ᱫᱚ, ᱟᱞᱮ ᱟᱹᱛᱩ ᱨᱮᱱᱟᱜ ᱯᱟᱛᱟ ᱫᱚ ᱤᱱᱟᱹ ᱦᱤᱞᱳᱜ ᱟᱹᱰᱤ ᱥᱟᱸᱜᱮ ᱦᱚᱲ ᱦᱤᱡᱩᱜ ᱯᱮ, ᱚᱱᱟ ᱠᱟᱱᱟ ᱪᱮ? ᱢᱮᱱᱠᱷᱟᱱ ᱵᱷᱟᱸᱰᱟᱱ ᱟᱨ ᱯᱟᱛᱟ ᱫᱚ ᱱᱟᱦᱟᱜ ᱥᱚᱢᱟᱱ ᱡᱤᱱᱤᱥ ᱫᱚ ᱵᱟᱝ ᱠᱟᱱᱟ᱾ ᱵᱷᱟᱸᱰᱟᱱ ᱫᱚ ᱱᱟᱦᱟᱜ ᱵᱤᱞᱠᱩᱞ ᱟᱞᱟᱜᱽ ᱠᱟᱱᱟ, ᱯᱟᱛᱟ ᱫᱚ ᱵᱤᱞᱠᱩᱞ ᱟᱞᱟᱜᱽ ᱡᱤᱱᱤᱥ ᱠᱟᱱᱟ᱾ ᱵᱷᱟᱸᱰᱟᱱ ᱫᱚ ᱟᱵᱚ ᱵᱚᱱ ᱱᱮᱰᱟᱭᱟ, ᱟᱨ ᱚᱱᱟ ᱱᱮᱰᱟ ᱨᱮ ᱟᱵᱚ ᱜᱷᱟᱴ ᱛᱮᱵᱚᱱ ᱪᱟᱞᱟᱜᱼᱟ᱾ ᱟᱠᱚᱣᱟᱜ ᱱᱮᱰᱟ ᱨᱮᱫᱚ ᱵᱷᱟᱸᱰᱟᱱ ᱫᱚ ᱵᱟᱵᱚ ᱩᱢᱩᱜᱼᱟ᱾ ᱪᱮᱫᱟᱜ ᱪᱮ ᱵᱷᱟᱸᱰᱟᱱ ᱫᱚ ᱟᱵᱚ ᱜᱩᱨᱩ ᱟᱠᱟᱱᱟ, ᱟᱵᱚ ᱵᱚᱱ ᱱᱮᱰᱟ ᱵᱚᱱ ᱵᱮᱱᱟᱣᱟ ᱟᱨ ᱟᱵᱚ ᱵᱚᱱ ᱩᱢᱩᱜᱼᱟ, ᱚᱱᱟ ᱠᱟᱱᱟ ᱵᱷᱟᱸᱰᱟᱱ ᱫᱚ᱾ ᱢᱮᱱᱠᱷᱟᱱ ᱜᱷᱟᱴ ᱠᱷᱚᱱ ᱡᱩᱫᱤ ᱱᱮᱰᱟ ᱠᱚ ᱮᱢᱮᱭᱟ, ᱮᱱᱠᱷᱟᱱ ᱱᱟᱜ ᱱᱚᱰᱮ ᱫᱚ ᱱᱟᱜ ᱪᱮᱫ ᱪᱚᱝ ᱪᱮᱫ ᱟᱨᱚ ᱟᱠᱚᱣᱟᱜ ᱵᱷᱮᱜᱟᱨ ᱞᱮᱠᱟ ᱩᱭᱦᱟᱹᱨ ᱢᱮᱱᱟᱜᱼᱟ᱾ ᱚᱱᱟᱛᱮ ᱚᱱᱟ ᱫᱚ ᱱᱟᱜ ᱡᱚᱛᱷᱟᱛ ᱫᱚ ᱵᱟᱝ ᱠᱟᱱᱟ᱾ ᱟᱨᱦᱚᱸ ᱱᱟᱜ ᱱᱚᱣᱟ ᱠᱟᱛᱷᱟ ᱞᱤᱧ ᱢᱮᱱᱟ, ᱡᱟᱦᱟᱸᱭ ᱜᱮ ᱱᱟᱜ ᱜᱷᱟᱴ ᱠᱩᱢᱩᱴ ᱠᱚ ᱱᱟᱜ ᱱᱚᱝᱠᱟ ᱠᱚ ᱱᱮᱰᱟᱭᱮᱫ, ᱩᱱᱠᱩ ᱵᱷᱟᱸᱰᱟᱱ ᱨᱮᱭᱟᱜ ᱜᱟᱹᱦᱤᱨ ᱛᱮᱫ ᱠᱟᱛᱷᱟ ᱱᱟᱜ ᱵᱟᱠᱚ ᱵᱚᱞᱚ ᱥᱮᱴᱮᱨ ᱟᱠᱟᱱᱟ᱾ ᱵᱷᱟᱸᱰᱟᱱ ᱨᱮᱭᱟᱜ ᱜᱟᱹᱦᱤᱨ ᱠᱟᱛᱷᱟ ᱡᱩᱫᱤ ᱠᱚ ᱵᱚᱞᱚ ᱥᱮᱴᱮᱨ ᱠᱚᱜᱼᱟ ᱦᱩᱱᱟᱹᱝᱚᱜ, ᱮᱱᱠᱷᱟᱱ ᱱᱚᱝᱠᱟ ᱫᱚ ᱵᱟᱝ ᱠᱚ ᱠᱟᱹᱢᱤᱭᱟ᱾ ᱪᱤᱠᱟᱛᱮ? ᱟᱪᱪᱷᱟ, ᱵᱷᱟᱸᱰᱟᱱ ᱨᱮᱱᱟᱜ ᱜᱟᱹᱦᱤᱨ ᱠᱟᱛᱷᱟ ᱫᱚ ᱪᱮᱫ ᱠᱟᱱᱟ? ᱵᱷᱟᱸᱰᱟᱱ ᱨᱮᱭᱟᱜ ᱜᱟᱹᱦᱤᱨ ᱠᱟᱛᱷᱟ ᱫᱚ ᱦᱩᱭᱩᱜ ᱠᱟᱱᱟ ᱱᱚᱜᱼᱚᱭ ᱱᱚᱣᱟ, ᱱᱚᱣᱟ ᱡᱤᱣᱤ ᱡᱟᱦᱟᱸ ᱢᱟᱨᱟᱝ ᱵᱩᱨᱩ ᱛᱩᱞᱩᱡ ᱱᱚᱣᱟ ᱫᱷᱟᱹᱨᱛᱤ ᱯᱩᱨᱤ ᱛᱮ ᱟᱬᱜᱚ ᱠᱮᱜᱼᱟᱭ, ᱚᱱᱟ ᱡᱤᱣᱤ ᱢᱟᱨᱟᱝ ᱵᱩᱨᱩ ᱛᱩᱞᱩᱡ ᱛᱮ ᱛᱤᱱᱟᱹᱜ ᱞᱚᱜᱚᱱ ᱵᱤᱱ ᱦᱤᱨᱞᱟᱹᱭᱮᱜᱼᱟ, ᱚᱱᱟ ᱜᱮ ᱱᱟᱦᱟᱜ ᱜᱚᱡ ᱦᱚᱲ ᱟᱠᱟᱱ, ᱡᱟᱦᱟᱸᱭ ᱜᱚᱡ ᱜᱩᱨ ᱟᱠᱟᱱᱟ, ᱩᱱᱤᱭᱟᱜ ᱡᱤᱣᱤ ᱱᱟᱦᱟᱜ ᱱᱤᱨᱟᱹᱭᱚᱜᱼᱟ ᱟᱨ ᱥᱟᱶᱛᱮ ᱦᱟᱯᱲᱟᱢ ᱠᱚᱠᱚ ᱢᱮᱥᱟᱭᱮᱭᱟ᱾ ᱱᱚᱣᱟ ᱜᱮ ᱱᱟᱦᱟᱜ ᱵᱷᱟᱸᱰᱟᱱ ᱨᱮᱭᱟᱜ ᱜᱟᱹᱦᱤᱨ ᱠᱟᱛᱷᱟ ᱫᱚ᱾ ᱟᱫᱚ ᱡᱩᱫᱤ ᱡᱟᱦᱟᱸ ᱞᱮᱠᱟ ᱟᱠᱚ ᱠᱚ ᱱᱮᱰᱟᱭᱮᱜᱼᱟ ᱢᱤᱫ ᱥᱮᱨᱢᱟ ᱨᱮ ᱢᱤᱫ ᱫᱷᱟᱣ, ᱮᱱᱠᱷᱟᱱ ᱪᱮᱫ ᱵᱟᱝ ᱡᱤᱣᱤ ᱫᱚ ᱟᱵᱚ ᱢᱟᱨᱟᱝ ᱵᱩᱨᱩ ᱮᱢ ᱡᱤᱣᱤ ᱟᱯᱚᱥ ᱨᱩᱣᱟᱹᱲ ᱫᱚ ᱟᱫᱚ ᱩᱱᱟᱹᱜ ᱜᱮᱵᱚᱱ ᱠᱩᱧᱡᱩᱥᱚᱜ ᱠᱟᱱ ᱫᱚ, ᱯᱟᱨᱟᱵᱽ ᱞᱮᱠᱟ ᱵᱚᱱ ᱱᱮᱰᱟᱭᱮᱫ ᱫᱚ᱾ ᱮᱱᱠᱷᱟᱱ ᱱᱚᱝᱠᱟ ᱫᱚ ᱦᱩᱭᱩᱜ ᱫᱚ ᱵᱟᱝ ᱫᱚᱨᱠᱟᱨ ᱠᱟᱱᱟ᱾ ᱩᱱᱤ ᱡᱤᱣᱤ ᱦᱟᱱᱛᱮ ᱱᱟᱛᱮ ᱡᱚᱠᱷᱚᱱᱮ ᱫᱟᱬᱟ ᱵᱟᱲᱟᱭᱟ, ᱡᱟᱦᱟᱸ ᱱᱚᱣᱟ ᱫᱚ ᱩᱱᱤ ᱡᱚᱠᱷᱚᱱ ᱦᱟᱯᱲᱟᱢ ᱠᱚ ᱵᱷᱤᱛᱤᱨ ᱨᱮ ᱵᱟᱠᱚ ᱢᱮᱥᱟᱭᱮᱭᱟ, ᱟᱹᱵᱤᱱ ᱡᱟᱦᱟᱸ ᱦᱟᱯᱲᱟᱢ ᱠᱚ ᱮᱢ ᱯᱮᱨᱮᱡ ᱩᱢᱟᱹᱲ ᱨᱮᱭᱟᱜ ᱡᱟᱦᱟᱸ ᱜᱮ ᱢᱮᱱᱟᱜ ᱱᱟᱦᱟᱜ, ᱯᱟᱨᱟᱵᱽ ᱯᱤᱪᱷᱤ ᱵᱚᱱ ᱯᱮᱨᱮᱡ ᱩᱢᱟᱹᱲᱮᱫ ᱠᱚᱣᱟ, ᱡᱟᱦᱟᱸ ᱜᱮ ᱱᱟᱜ, ᱡᱟᱦᱟᱸ ᱫᱟᱜ ᱛᱟᱯᱟᱝ ᱫᱟᱜ ᱵᱚᱱ ᱮᱢᱟ ᱠᱚ ᱠᱟᱱᱟ, ᱪᱩᱰᱩᱨ ᱦᱟᱹᱴᱤᱧ ᱟᱠᱚ ᱠᱟᱱᱟ ᱵᱚᱱ, ᱤᱱᱟᱹᱛᱮ ᱡᱟᱦᱟᱸᱭ ᱱᱟᱦᱟᱜ ᱡᱤᱣᱤ ᱛᱟᱵᱚᱱ ᱱᱤᱨᱟᱹᱭ ᱛᱟᱦᱮᱱ ᱠᱟᱱᱟ, ᱚᱱᱟ ᱡᱤᱣᱤ ᱛᱟᱦᱮᱱ ᱡᱟᱦᱟᱸᱭ ᱱᱟᱦᱟᱜ ᱛᱟᱭ ᱵᱟᱦᱨᱮ ᱨᱮ ᱡᱟᱨᱢᱟᱜ ᱛᱚᱨᱢᱟᱫᱚᱜ ᱠᱟᱱᱟ, ᱚᱱᱟ ᱡᱤᱣᱤ ᱫᱚ ᱢᱤᱫ ᱥᱮᱨᱢᱟ ᱠᱟᱲ ᱫᱚ ᱚᱠᱟᱨᱮ ᱡᱟᱨᱢᱟᱜ ᱛᱚᱨᱢᱟᱫᱚᱜ ᱮᱱᱠᱷᱟᱱ? ᱚᱱᱟᱛᱮ ᱵᱷᱟᱸᱰᱟᱱ ᱫᱚ ᱦᱩᱱᱟᱹᱝᱚᱜ ᱟᱵᱚ ᱫᱚᱵᱚ ᱩᱢᱩᱜᱼᱟ ᱡᱚᱛᱷᱟᱛ ᱨᱮᱱᱟᱜ ᱞᱚᱜᱚᱱ ᱛᱮ, ᱞᱚᱜᱚᱱ ᱠᱷᱚᱱ ᱞᱚᱜᱚᱱ ᱵᱚᱱ ᱩᱢᱩᱜ ᱠᱷᱟᱱ ᱜᱮ ᱦᱩᱱᱟᱹᱝ ᱵᱮᱥᱟ᱾ ᱮᱱᱠᱷᱟᱱ ᱱᱚᱰᱮ ᱵᱟᱨᱭᱟ ᱠᱟᱛᱷᱟ ᱱᱟᱜ ᱜᱟᱱᱚᱜ ᱠᱟᱱᱟ᱾ ᱢᱤᱫᱴᱟᱝ ᱠᱟᱛᱷᱟ ᱢᱟ ᱟᱡᱟᱜ ᱡᱤᱣᱤ ᱛᱟᱭ ᱱᱤᱨᱟᱹᱭᱚᱜ ᱠᱟᱱᱟ, ᱟᱡᱟᱜ ᱡᱤᱣᱤ ᱛᱟᱭ ᱱᱤᱨᱟᱹᱭᱚᱜ ᱠᱟᱱᱟ, ᱟᱨ ᱥᱟᱶᱛᱮ ᱟᱵᱚ ᱦᱚᱸ ᱢᱚᱪᱟ ᱯᱮᱨᱮᱡ ᱢᱟᱭᱟᱝ, ᱵᱚᱦᱚᱜ ᱯᱮᱨᱮᱡ ᱛᱚᱨᱚᱡ ᱱᱟᱦᱟᱜ ᱡᱟᱦᱟᱸ, ᱚᱱᱟ ᱠᱚᱵᱚᱱ ᱩᱢ ᱱᱟᱲᱠᱟᱜ ᱠᱟᱱᱟ ᱟᱵᱚ ᱦᱚᱸ᱾ ᱱᱤᱭᱟᱹ ᱜᱮ ᱱᱟᱦᱟᱜ ᱟᱵᱚ ᱵᱷᱟᱸᱰᱟᱱ ᱨᱮᱱᱟᱜ ᱜᱟᱹᱦᱤᱨ ᱛᱮᱫ ᱠᱟᱛᱷᱟ ᱫᱚ᱾ ᱟᱫᱚ ᱢᱮᱱᱠᱷᱟᱱ ᱟᱵᱚ ᱫᱚ ᱚᱱᱠᱟ ᱫᱚ ᱵᱟᱝᱵᱚᱱ ᱩᱭᱦᱟᱹᱨᱮᱜᱼᱟ, ᱡᱟᱦᱟᱸ ᱪᱮ ᱢᱤᱫ ᱥᱮᱨᱢᱟ ᱨᱮ ᱢᱤᱫ ᱫᱤᱱ ᱵᱚᱱ ᱵᱷᱟᱸᱰᱟᱱᱚᱜ᱾ ᱱᱚᱣᱟ ᱫᱚ ᱡᱚᱛᱷᱟᱛ ᱞᱮᱠᱟᱱᱟᱜ ᱫᱚ ᱵᱟᱝ ᱠᱟᱱᱟ᱾ ᱱᱤᱨᱟᱹᱭᱟᱜ ᱠᱟᱹᱢᱤ ᱫᱚ ᱵᱟᱝ ᱠᱟᱱᱟ ᱱᱚᱣᱟ ᱫᱚ᱾ ᱟᱨ ᱢᱮᱱᱠᱷᱟᱱ ᱵᱷᱟᱸᱰᱟᱱ ᱫᱚ ᱱᱟᱦᱟᱜ ᱱᱤᱨᱟᱹᱭ ᱠᱟᱹᱢᱤ ᱠᱟᱱᱟ᱾ ᱱᱚᱣᱟ ᱡᱟᱹᱛᱤ ᱡᱚᱠᱷᱚᱱ, ᱱᱚᱣᱟ ᱡᱤᱵᱚᱱ ᱡᱚᱠᱷᱚᱱ ᱟᱵᱚᱣᱟᱜ ᱜᱚᱡ ᱠᱟᱛᱮ ᱪᱷᱩᱣᱟᱹᱛᱚᱜᱼᱟ, ᱚᱱᱟ ᱪᱷᱩᱣᱟᱹᱛ ᱠᱷᱚᱱᱟᱜ ᱵᱚᱱ ᱱᱤᱨᱟᱹᱭ ᱨᱩᱣᱟᱹᱲᱚᱜ ᱜᱮ ᱱᱟᱦᱟᱜ ᱵᱷᱟᱸᱰᱟᱱ ᱠᱟᱹᱢᱤ ᱦᱚᱨᱟ᱾ ᱟᱫᱚ ᱚᱱᱟᱛᱮ ᱡᱟᱦᱟᱸᱭ ᱱᱟᱦᱟᱜ ᱵᱚᱪᱷᱚᱨ ᱨᱮ ᱢᱤᱫ ᱫᱷᱟᱣ ᱠᱚ ᱵᱷᱟᱸᱰᱟᱱᱚᱜ ᱠᱟᱱᱟ, ᱱᱚᱣᱟ ᱫᱚ ᱮᱠᱟᱞ ᱜᱮ ᱵᱟᱹᱲᱤᱡ ᱜᱮᱭᱟ ᱟᱨ ᱱᱚᱝᱠᱟ ᱫᱚ ᱵᱟᱝ ᱦᱩᱭᱩᱜ ᱫᱚᱨᱠᱟᱨ ᱠᱟᱱᱟ ᱦᱩᱱᱟᱹᱝᱚᱜ᱾ ᱨᱚᱢᱮᱥ ᱵᱟᱹᱵᱩ᱾ ᱟᱪᱪᱷᱟ, ᱱᱚᱜᱼᱚᱭ ᱡᱮ ᱟᱨ ᱢᱤᱫ ᱠᱟᱛᱷᱟ ᱠᱚ ᱢᱮᱱᱮᱜᱼᱟ, ᱱᱚᱣᱟ ᱡᱮ ᱡᱤᱞᱤᱧ ᱰᱟᱦᱟᱨ ᱡᱟᱦᱟᱸ ᱠᱚ ᱪᱟᱞᱟᱜ ᱠᱟᱱᱟ, ᱵᱷᱟᱸᱰᱟᱱ ᱠᱟᱹᱢᱤ ᱪᱟᱵᱟ ᱠᱟᱛᱮ, ᱚᱲᱟᱜ ᱨᱮ ᱠᱩᱴᱟᱹᱢ ᱵᱚᱸᱜᱟ ᱠᱟᱛᱮ ᱡᱤᱞᱤᱧ ᱰᱟᱦᱟᱨ ᱡᱟᱦᱟᱸ ᱱᱟᱹᱭ ᱛᱮᱠᱚ ᱪᱟᱞᱟᱜ ᱠᱟᱱᱟ, ᱚᱱᱟ ᱡᱮ ᱢᱤᱫᱴᱟᱝ ᱡᱟᱹᱛᱨᱤ ᱦᱚᱸᱠᱚ ᱢᱮᱱᱮᱜᱼᱟ, ᱢᱤᱫᱴᱟᱝ ᱡᱟᱛᱨᱟ ᱞᱮᱠᱟ, ᱱᱚᱣᱟ ᱪᱮᱫ ᱞᱮᱠᱟ ᱵᱤᱱ ᱧᱮᱞᱮᱜᱼᱟ ᱱᱤᱞᱚᱢᱚᱬᱤ ᱜᱚᱢᱠᱮ ᱟᱹᱵᱤᱱ? ᱱᱚᱣᱟ ᱠᱚᱫᱚ ᱢᱤᱫᱴᱟᱝ ᱯᱷᱮᱥᱚᱱ ᱠᱟᱱᱟ᱾ ᱦᱚᱸ᱾ ᱧᱮᱞ ᱵᱤᱱ, ᱱᱚᱣᱟ ᱡᱟᱹᱛᱨᱤ ᱠᱟᱛᱷᱟ ᱡᱟᱦᱟᱱᱟᱜ ᱱᱤᱛᱚᱜ ᱥᱤᱥᱴᱮᱢ ᱠᱚ ᱤᱫᱤᱭᱮᱜᱼᱟ, ᱱᱚᱣᱟ ᱫᱚ ᱢᱤᱫᱴᱟᱝ ᱯᱷᱮᱥᱚᱱ ᱦᱚᱸ, ᱱᱚᱣᱟ ᱫᱚ ᱦᱩᱭᱩᱜᱼᱟ᱾ ᱛᱮᱦᱮᱧ ᱡᱟᱦᱟᱸ ᱞᱮᱠᱟ ᱟᱵᱚ ᱡᱟᱦᱟᱸ ᱛᱤᱱᱟᱹᱜ ᱜᱮ, ᱡᱟᱦᱟᱸ ᱜᱮ ᱵᱚᱸᱜᱟ ᱟᱠᱟᱱᱟᱭ, ᱟᱵᱚ ᱢᱤᱫ ᱪᱟᱸᱫᱚ ᱵᱷᱤᱛᱨᱤ ᱨᱮ ᱠᱩᱲᱟᱹᱣ ᱵᱟᱲᱟ ᱠᱟᱛᱮ ᱡᱚᱠᱷᱚᱱ ᱩᱱᱤᱭᱟᱜ ᱵᱷᱟᱸᱰᱟᱱ ᱵᱤᱱ ᱩᱢᱟ, ᱟᱨ ᱵᱷᱟᱸᱰᱟᱱ ᱩᱢ ᱡᱚᱦᱚᱜ ᱤᱱᱟᱹᱜ ᱵᱷᱤᱛᱨᱤ ᱨᱮᱜᱮ ᱡᱩᱫᱤ ᱟᱹᱛᱩ ᱴᱚᱞᱟ ᱨᱮ ᱟᱨᱦᱚᱸ ᱠᱚ ᱥᱟᱶ ᱢᱮᱥᱟ ᱠᱚᱜ ᱠᱷᱟᱱ, ᱢᱤᱫ ᱫᱷᱟᱣ ᱛᱮ ᱪᱟᱞᱟᱜ ᱟᱨ ᱢᱤᱫ ᱫᱷᱟᱣ ᱛᱮ ᱩᱢᱩᱜ ᱫᱚ ᱜᱟᱱᱚᱜ ᱜᱮᱭᱟ᱾ ᱦᱚᱸ᱾ ᱢᱮᱱᱠᱷᱟᱱ ᱩᱢᱩᱜ ᱛᱤᱱᱟᱹᱜ ᱞᱚᱜᱚᱱ, ᱚᱱᱟ ᱫᱚ ᱟᱹᱰᱤ ᱵᱮᱥᱟ᱾ ᱟᱨ ᱡᱟᱦᱟᱸ ᱞᱮᱠᱟᱱᱟᱜ ᱨᱟᱹᱥᱠᱟᱹ ᱦᱚᱲ, ᱮᱢᱟᱱ ᱦᱚᱲ, ᱡᱟᱦᱟᱸᱭ ᱡᱟᱦᱟᱸ ᱞᱮᱠᱟᱭ ᱛᱟᱦᱮᱸ ᱠᱟᱱᱟ, ᱵᱟᱝ ᱡᱟᱦᱟᱸ ᱞᱮᱠᱟ ᱮᱱᱮᱡ ᱥᱮᱨᱮᱧ ᱠᱟᱛᱮ ᱠᱚ ᱪᱟᱞᱟᱜ ᱠᱟᱱᱟ, ᱚᱱᱟ ᱫᱚ ᱱᱟᱦᱟᱜ ᱠᱷᱟᱨᱟᱯ ᱡᱤᱱᱤᱥ ᱫᱚ ᱵᱟᱝ ᱠᱟᱱᱟ᱾ ᱚᱱᱟ ᱫᱚ ᱢᱤᱫᱴᱟᱝ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ ᱮᱱᱮᱡ ᱥᱮᱨᱮᱧ ᱠᱟᱛᱮ ᱦᱚᱸᱠᱚ ᱤᱫᱤ ᱫᱟᱲᱮᱭᱟᱠᱚ ᱜᱮᱭᱟ, ᱪᱟᱞᱟᱜ ᱫᱟᱲᱮᱭᱟᱜ ᱜᱮᱭᱟ ᱠᱚ ᱛᱩᱯᱩᱱᱟᱹᱭ ᱜᱷᱟᱴ ᱫᱚ᱾ ᱢᱮᱱᱠᱷᱟᱱ ᱟᱵᱚ ᱡᱟᱦᱟᱸ ᱞᱮᱠᱟ ᱱᱟᱦᱟᱜ ᱱᱤᱛᱚᱜ ᱵᱚᱨᱥᱚ ᱨᱮ ᱢᱤᱫ ᱫᱷᱟᱣ ᱱᱟᱦᱟᱜ ᱵᱚ ᱩᱢᱩᱜ ᱠᱟᱱᱟ, ᱱᱚᱣᱟ ᱫᱚ ᱱᱟᱦᱟᱜ ᱡᱚᱛᱷᱟᱛ ᱫᱚ ᱵᱟᱝ ᱠᱟᱱᱟ᱾ ᱱᱚᱣᱟ ᱫᱚ ᱢᱤᱫᱴᱟᱝ ᱡᱟᱦᱟᱸ ᱞᱮᱠᱟ ᱮᱴᱟᱜ ᱡᱟᱹᱛᱤ ᱠᱚᱠᱚ ᱠᱚᱨᱟᱣᱮᱫᱼᱟ, ᱟᱵᱚ ᱧᱮᱞ ᱵᱤᱱ, ᱡᱟᱦᱟᱸ ᱜᱮ ᱱᱟᱦᱟᱜ ᱦᱤᱱᱫᱩ ᱡᱟᱹᱛᱤ ᱠᱚᱠᱚ ᱠᱚᱨᱟᱣᱮᱫᱼᱟ, ᱩᱱᱠᱩ ᱫᱚ ᱠᱩᱢᱵᱷᱚ ᱢᱮᱞᱟ ᱨᱮᱠᱚ ᱵᱚᱨᱥᱚ ᱨᱮ ᱢᱤᱫ ᱫᱷᱟᱣ ᱥᱟᱠᱨᱟᱛ ᱨᱮ ᱢᱚᱠᱚᱨ ᱵᱩᱰᱟᱹ ᱠᱚ ᱠᱚᱨᱟᱣᱮᱫᱼᱟ᱾ ᱢᱮᱱᱠᱷᱟᱱ ᱚᱱᱟ ᱡᱚᱦᱚᱜ ᱫᱚ ᱟᱠᱚ ᱦᱟᱡᱟᱨ ᱦᱟᱡᱟᱨ ᱪᱮ ᱞᱟᱠᱷ ᱞᱟᱠᱷ ᱦᱚᱲ ᱠᱚ ᱡᱟᱨᱣᱟᱜ ᱠᱟᱱᱟ ᱟᱨ ᱯᱩᱨᱵᱚ ᱯᱩᱨᱩᱥ ᱠᱚ ᱥᱟᱱᱛᱤ ᱞᱟᱹᱜᱤᱫ ᱛᱮᱠᱚ ᱵᱚᱸᱜᱟ ᱵᱩᱨᱩᱭᱮᱫᱼᱟ᱾ ᱛᱚ ᱚᱱᱟ ᱨᱮᱭᱟᱜ ᱥᱴᱟᱭᱤᱞ ᱱᱟᱦᱟᱜ, ᱚᱱᱟ ᱨᱮᱭᱟᱜ ᱫᱷᱟᱪᱟ ᱠᱚ ᱥᱟᱵ ᱟᱠᱟᱫ ᱟᱵᱚᱱ ᱦᱚᱲ ᱦᱚᱸ᱾ ᱟᱞᱮ ᱦᱚᱸ ᱱᱚᱰᱮ ᱫᱚ ᱵᱚᱨᱥᱚ ᱨᱮ ᱢᱤᱫ ᱫᱷᱟᱣ ᱱᱮᱛᱟ ᱠᱚᱞᱮ ᱟᱹᱜᱩ ᱠᱚᱣᱟ ᱟᱨ ᱚᱸᱰᱮ ᱥᱴᱮᱡᱽ ᱞᱮ ᱵᱮᱱᱟᱣᱟ, ᱚᱸᱰᱮ ᱱᱟᱦᱟᱜ ᱞᱮ ᱵᱷᱟᱥᱚᱱ ᱦᱚᱪᱚ ᱠᱚᱣᱟ ᱟᱨ ᱦᱟᱡᱟᱨ ᱦᱟᱡᱟᱨ ᱦᱚᱲ ᱦᱮᱡ ᱠᱟᱛᱮ ᱚᱱᱟ ᱫᱚ ᱯᱟᱨᱟᱵᱽ ᱯᱩᱱᱟᱹᱭ ᱞᱮᱠᱟ ᱠᱚ ᱢᱟᱱᱟᱣ ᱨᱮᱭᱟᱜ ᱥᱤᱥᱴᱮᱢ ᱱᱟᱦᱟᱜ ᱱᱚᱣᱟ ᱫᱚ ᱯᱷᱮᱥᱚᱱ ᱠᱟᱱᱟ, ᱵᱟᱠᱷᱟᱱ ᱱᱚᱣᱟ ᱫᱚ ᱡᱚᱛᱷᱟᱛ ᱫᱚ ᱵᱟᱝ ᱠᱟᱱᱟ᱾ ᱪᱮᱫᱟᱜ ᱠᱷᱟᱹᱛᱤᱨ ᱱᱟᱦᱟᱜ ᱡᱚᱛᱷᱟᱛ ᱵᱟᱹᱞᱤᱧ ᱢᱮᱱᱟ? ᱡᱮ ᱟᱵᱚ ᱫᱚ ᱛᱮᱦᱮᱧ ᱩᱱᱟᱹᱜ ᱰᱷᱮᱨ ᱵᱚᱸᱜᱟ ᱵᱩᱨᱩ ᱨᱮᱭᱟᱜ ᱵᱤᱫᱷᱤ ᱵᱤᱫᱷᱟᱱ ᱢᱮᱱᱟᱜᱼᱟ, ᱵᱟᱯᱞᱟ ᱨᱮᱭᱟᱜ ᱠᱟᱛᱷᱟ ᱢᱮᱱᱟᱜᱼᱟ, ᱮᱱᱠᱷᱟᱱ ᱟᱹᱵᱤᱱ ᱱᱚᱣᱟ ᱡᱤᱱᱤᱥ ᱡᱚᱠᱷᱚᱱ ᱢᱟᱨᱟᱝ ᱵᱩᱨᱩ ᱛᱩᱞᱩᱡ ᱛᱮ ᱡᱟᱦᱟᱸ ᱡᱟᱝ ᱵᱟᱦᱟ ᱟᱬᱜᱚ ᱞᱮᱱᱟ, ᱵᱟᱝ ᱡᱟᱦᱟᱸ ᱡᱟᱝ ᱛᱮ ᱟᱵᱚ ᱵᱚ ᱦᱚᱲᱢᱚ ᱵᱚ ᱜᱚᱲᱦᱚᱱ ᱟᱠᱟᱱᱟ, ᱡᱟᱦᱟᱸ ᱤᱫᱤ ᱠᱟᱛᱮ ᱟᱵᱚ ᱛᱮᱦᱮᱧ ᱢᱟᱨᱟᱝ ᱵᱩᱨᱩ ᱴᱷᱮᱱ ᱥᱮᱴᱮᱨᱚᱜ ᱞᱟᱹᱜᱤᱫ ᱛᱮᱠᱷᱟᱱ ᱫᱚ ᱩᱱᱟᱹᱜ ᱮᱱᱟᱨᱮ ᱵᱷᱚᱵᱮᱱ ᱛᱤᱠᱤᱱ ᱠᱤᱱ ᱢᱮᱱ ᱞᱮᱠᱟ ᱠᱩᱧᱡᱩᱥ ᱟᱠᱟᱱᱟ ᱵᱚ, ᱚᱱᱟ ᱛᱮᱜᱮ ᱟᱵᱚ ᱡᱟᱹᱛᱤᱱ ᱦᱚᱲ ᱫᱚ ᱟᱵᱚ ᱡᱚᱛᱚ ᱯᱟᱲᱟ ᱛᱮᱵᱚ ᱨᱮᱸᱜᱮᱡ ᱱᱟᱪᱟᱨ ᱪᱟᱵᱟ ᱟᱠᱟᱱᱟ᱾ ᱡᱚᱠᱷᱚᱱ ᱟᱵᱚᱣᱟᱜ ᱯᱚᱵᱤᱛᱨᱚᱛᱟ ᱵᱟᱵᱚ ᱴᱷᱤᱠᱟᱹ ᱟᱠᱟᱫ, ᱟᱵᱚᱣᱟᱜ ᱱᱤᱨᱲᱟᱹ ᱱᱤᱨᱟᱹᱭ ᱵᱟᱵᱚ ᱴᱷᱤᱠᱟᱹ ᱧᱟᱢ ᱫᱟᱲᱮ ᱟᱠᱟᱣᱟᱫᱼᱟ, ᱚᱱᱟ ᱤᱫᱤ ᱠᱟᱛᱮ ᱟᱵᱚ ᱫᱚ ᱮᱴᱟᱜ ᱡᱟᱹᱛᱤ ᱠᱚ ᱟᱹᱥᱩᱞ ᱞᱮᱠᱟᱜᱮ ᱟᱵᱚ ᱦᱚᱸ ᱵᱮᱯᱟᱨ ᱵᱚ ᱪᱮᱫ ᱠᱮᱜᱼᱟ, ᱡᱟᱦᱟᱸ ᱤᱫᱤ ᱠᱟᱛᱮ ᱟᱵᱚᱣᱟᱜ ᱥᱚᱢᱟᱡᱽ ᱨᱮ ᱟᱹᱰᱤᱜᱟᱱ ᱵᱟᱹᱲᱤᱡ ᱵᱚᱞᱚᱭᱮᱱᱟ᱾ ᱵᱟᱹᱲᱤᱡ ᱵᱚᱞᱚ ᱠᱷᱟᱹᱛᱤᱨ ᱛᱮ ᱛᱮᱦᱮᱧ ᱢᱟᱹᱡᱷᱤ ᱠᱚ, ᱱᱟᱭᱠᱮ ᱠᱚ, ᱯᱟᱨᱜᱟᱱᱟ ᱠᱚ ᱠᱟᱛᱷᱟ ᱵᱟᱠᱚ ᱴᱷᱤᱠᱟᱹ ᱫᱟᱲᱮᱭᱟᱜ ᱠᱟᱱᱟ ᱟᱨ ᱟᱹᱛᱩ ᱫᱤᱥᱚᱢ ᱨᱮ ᱟᱹᱰᱤ ᱞᱮᱠᱟᱱ ᱱᱮᱭᱟᱢ ᱠᱷᱟᱹᱯᱟᱹᱨᱤᱭᱟᱹ ᱪᱟᱞᱟᱜ ᱠᱟᱱᱟ ᱟᱨ ᱡᱟᱦᱟᱸ ᱚᱲᱟᱜ ᱨᱮᱠᱚ ᱩᱢᱩᱜ ᱠᱟᱱᱟ, ᱩᱱᱠᱩ ᱦᱚᱸ ᱡᱚᱛᱷᱟᱛ ᱫᱚ ᱵᱟᱠᱚ ᱩᱢᱩᱜ ᱠᱟᱱᱟ᱾ ᱪᱮᱫ ᱠᱷᱟᱹᱛᱤᱨ ᱛᱮ? ᱡᱩᱫᱤ ᱵᱚᱨᱥᱚ ᱫᱚᱦᱚ ᱠᱟᱛᱮ ᱵᱤᱱ ᱩᱢᱩᱜᱼᱟ, ᱮᱱᱠᱷᱟᱱ ᱚᱱᱟ ᱵᱚᱨᱥᱚ ᱵᱷᱤᱛᱨᱤ ᱨᱮ ᱟᱹᱵᱤᱱ ᱟᱹᱰᱤᱜᱟᱱ ᱠᱟᱹᱢᱤ ᱛᱮᱵᱤᱱ ᱵᱷᱩᱞ ᱟᱠᱟᱜᱼᱟ᱾ ᱵᱚᱸᱜᱟ ᱵᱩᱨᱩ ᱵᱤᱱ ᱚᱢᱟᱱᱛᱤ ᱟᱠᱟᱫ ᱠᱚᱣᱟ᱾ ᱟᱨ ᱡᱟᱦᱟᱸᱭ ᱱᱟᱦᱟᱜ ᱜᱚᱡ ᱟᱠᱟᱱ ᱦᱚᱲ, ᱩᱱᱤ ᱦᱚᱲ ᱫᱚ ᱱᱟᱦᱟᱜ ᱛᱤᱱᱟᱹᱜ ᱚᱵᱚᱥᱛᱷᱟ ᱨᱮ ᱢᱮᱱᱟᱭᱟ, ᱚᱱᱟ ᱫᱚ ᱚᱦᱤᱥᱟᱹᱵ ᱜᱮᱭᱟ᱾ ᱡᱟᱦᱟᱸ ᱤᱫᱤ ᱠᱟᱛᱮ ᱟᱵᱚᱨᱮᱱ ᱦᱟᱯᱲᱟᱢ ᱠᱚ ᱵᱟᱠᱚ ᱛᱤᱸᱜᱩᱱ ᱠᱟᱱᱟ, ᱢᱟᱨᱟᱝ ᱵᱩᱨᱩ ᱚᱱᱟᱨᱮ ᱵᱟᱭ ᱥᱟᱹᱠᱷᱤᱭᱟᱹᱛᱟᱜ ᱠᱟᱱᱟ᱾ ᱚᱱᱟᱛᱮ ᱡᱟᱦᱟᱸ ᱛᱤᱱᱟᱹᱜ ᱞᱚᱜᱚᱱ ᱠᱩᱲᱟᱹᱣ ᱵᱟᱲᱟ ᱠᱟᱛᱮ ᱵᱤᱱ ᱤᱫᱤᱭᱮᱭᱟ, ᱚᱱᱟ ᱡᱚᱛᱚ ᱠᱷᱚᱱ ᱡᱚᱛᱷᱟᱛᱟ᱾ ᱟᱨ ᱤᱫᱤ ᱡᱚᱦᱟᱜ ᱠᱟᱛᱷᱟ ᱫᱚ ᱚᱱᱮᱞᱤᱧ ᱞᱟᱹᱭ ᱠᱮᱜᱼᱟ, ᱚᱠᱚᱭ ᱚᱠᱟ ᱞᱮ ᱨᱟᱹᱥᱠᱟᱹ ᱛᱮᱠᱚ ᱤᱫᱤᱭᱮ ᱠᱟᱱ ᱛᱟᱦᱮᱸᱫ, ᱚᱱᱟ ᱫᱚ ᱴᱷᱤᱠ ᱜᱮᱭᱟ, ᱜᱟᱱᱚᱜ ᱜᱮᱭᱟ, ᱪᱟᱞᱟᱜ ᱦᱚᱸ ᱱᱟᱯᱟᱭ ᱜᱮᱭᱟ᱾ ᱛᱚᱵᱮ ᱡᱤᱞᱤᱧ ᱰᱟᱦᱟᱨ ᱢᱟᱲᱟᱝ ᱥᱮᱱ ᱠᱟᱛᱮ, ᱚᱸᱰᱮ ᱠᱷᱚᱱ ᱦᱮᱡ ᱠᱟᱛᱮ ᱟᱵᱚ ᱵᱷᱟᱸᱰᱟᱱ ᱩᱢ ᱫᱚ ᱡᱚᱛᱚ ᱠᱷᱚᱱ ᱵᱩᱜᱤᱭᱟ ᱢᱮᱱᱛᱮ ᱟᱹᱰᱤᱜᱟᱱ ᱦᱟᱯᱲᱟᱢ ᱠᱚ ᱴᱷᱮᱱᱟᱜ ᱠᱟᱛᱷᱟ ᱠᱷᱚᱱ ᱵᱟᱲᱟᱭ ᱧᱟᱢ ᱟᱠᱟᱱᱟ᱾ ᱟᱨ ᱜᱩᱨᱩ ᱦᱚᱸ ᱱᱚᱣᱟ ᱠᱟᱛᱷᱟ ᱠᱚ ᱞᱟᱹᱭ ᱟᱹᱜᱩ ᱟᱠᱟᱫ ᱜᱮᱭᱟ᱾ ᱦᱳᱭ᱾ ᱟᱪᱪᱷᱟ, ᱱᱤᱛ ᱵᱷᱩᱵᱮᱱᱫᱚᱨ ᱜᱚᱢᱠᱮ, ᱱᱚᱜᱼᱚᱭ ᱡᱮ ᱵᱷᱟᱸᱰᱟᱱ ᱨᱮ ᱚᱱᱮ ᱡᱮ ᱢᱟᱨᱟᱝ ᱵᱩᱨᱩ ᱛᱷᱟᱱ ᱵᱟ ᱢᱟᱨᱟᱝ ᱵᱩᱨᱩ ᱠᱚ ᱵᱚᱸᱜᱟ ᱟᱭ ᱠᱟᱱᱟ, ᱱᱚᱣᱟ ᱢᱟᱨᱟᱝ ᱵᱩᱨᱩ ᱫᱚ ᱪᱮᱫᱟᱜ, ᱢᱟᱱᱮ ᱪᱮᱫ ᱠᱷᱟᱹᱛᱤᱨ ᱢᱟᱨᱟᱝ ᱵᱩᱨᱩ ᱛᱷᱟᱱ ᱫᱚ ᱚᱱᱠᱟ ᱵᱮᱱᱟᱣ? ᱡᱟᱦᱟᱸ ᱞᱮᱠᱟ ᱱᱤᱛᱚᱜ ᱢᱚᱱᱫᱤᱨ ᱞᱮᱠᱟ ᱦᱚᱸᱠᱚ ᱵᱮᱱᱟᱣ ᱠᱮᱫ ᱜᱮᱭᱟ, ᱟᱹᱰᱤ ᱟᱹᱰᱤ ᱡᱟᱭᱜᱟ ᱨᱮ ᱢᱚᱱᱫᱤᱨ ᱞᱮᱠᱟ ᱰᱤᱡᱟᱭᱤᱱ ᱠᱚ ᱵᱮᱱᱟᱣ ᱟᱠᱟᱫ, ᱟᱨ ᱚᱸᱰᱮ ᱡᱷᱟᱸᱰᱟ, ᱢᱟᱱᱮ ᱦᱤᱱᱫᱩ ᱠᱚᱣᱟᱜ ᱡᱷᱟᱸᱰᱟ ᱦᱚᱸ ᱞᱟᱜᱟᱣ ᱟᱠᱟᱱᱟ᱾ ᱱᱚᱣᱟ ᱠᱚ ᱤᱫᱤ ᱠᱟᱛᱮ ᱪᱮᱫ ᱵᱤᱱ ᱢᱮᱱᱟ? ᱱᱚᱣᱟ ᱫᱚ ᱱᱟᱦᱟᱜ ᱠᱟᱛᱷᱟ ᱫᱚᱞᱤᱧ ᱢᱮᱱᱟ, ᱟᱵᱚ ᱫᱚᱠᱚ ᱢᱮᱱᱟ ᱵᱚᱸᱜᱟ ᱵᱩᱨᱩ ᱫᱚ ᱥᱟᱹᱲᱤᱢ ᱟᱠᱚᱣᱟᱵᱚᱱ, ᱡᱟᱦᱮᱨ ᱥᱟᱹᱲᱤᱢ᱾ ᱦᱮᱸ᱾ ᱟᱨ ᱵᱟᱝᱠᱷᱟᱱ ᱵᱚᱱ, ᱚᱱᱮ ᱠᱚ ᱢᱮᱱᱟ, ᱪᱮᱫ ᱞᱤᱧ ᱢᱮᱱᱟ, ᱜᱚᱥᱟᱬᱮ ᱥᱟᱹᱲᱤᱢ, ᱟᱨ ᱵᱟᱝᱠᱷᱟᱱ ᱯᱩᱱ ᱯᱟᱥᱴᱟ ᱱᱟᱦᱟᱜ ᱵᱚᱱ ᱪᱟᱹᱲᱤᱭᱟ, ᱡᱟᱦᱟᱸ ᱱᱟᱦᱟᱜ ᱯᱩᱱ ᱥᱮᱫ ᱱᱟᱦᱟᱜ ᱜᱚᱴᱟ ᱜᱮ, ᱚᱱᱮ ᱚᱱᱟ ᱢᱤᱫᱴᱟᱝ ᱥᱟᱹᱲᱤᱢ ᱵᱚᱱ ᱵᱮᱱᱟᱣᱟ᱾ ᱟᱫᱚ ᱡᱟᱦᱮᱨ ᱨᱮᱫᱚ ᱱᱟᱦᱟᱜ ᱡᱟᱦᱮᱨ ᱥᱟᱹᱲᱤᱢ ᱢᱤᱫ ᱯᱟᱥᱴᱟ ᱜᱮ, ᱜᱚᱥᱟᱬᱮ ᱨᱮᱫᱚ ᱱᱟᱦᱟᱜ ᱜᱚᱥᱟᱬᱮ ᱥᱟᱹᱲᱤᱢ ᱵᱟᱨ ᱯᱟᱥᱴᱟ, ᱟᱨ ᱜᱩᱨᱩᱣᱟᱜ ᱫᱚ ᱱᱟᱦᱟᱜ ᱛᱟᱵᱚᱱ, ᱦᱳᱭ, ᱢᱟᱨᱟᱝ ᱵᱩᱨᱩᱣᱟᱜ ᱫᱚ ᱦᱩᱭᱩᱜ ᱠᱟᱱᱟ ᱯᱩᱱ ᱯᱟᱥᱴᱟ ᱢᱮᱱᱛᱮ ᱱᱟᱦᱟᱜ ᱟᱹᱞᱤᱧ ᱫᱚᱞᱤᱧ ᱵᱟᱰᱟᱭ ᱟᱠᱟᱜᱼᱟ᱾ ᱛᱚᱵᱮ ᱠᱷᱟᱱ ᱡᱟᱦᱟᱸ ᱠᱚ ᱢᱚᱱᱫᱤᱨᱮᱜᱼᱟ ᱪᱮ ᱠᱚ ᱟᱨᱦᱚᱸ ᱚᱱᱠᱟ ᱪᱮᱫ ᱠᱚᱠᱚ ᱵᱮᱱᱟᱣᱮᱜᱼᱟ, ᱡᱷᱟᱱᱰᱟᱭᱮᱜᱼᱟ ᱠᱚ, ᱱᱚᱣᱟ ᱠᱚᱫᱚ ᱱᱟᱦᱟᱜ ᱠᱟᱹᱡ ᱠᱟᱹᱡ ᱛᱮ ᱱᱩᱠᱩ ᱚᱡᱷᱟ ᱞᱮᱠᱟᱱ ᱠᱚ ᱜᱩᱨᱩ ᱠᱤᱪᱷᱤ ᱜᱟᱱ ᱥᱟᱨᱱᱟ ᱨᱮᱱᱟᱜ, ᱠᱤᱪᱷᱤ ᱜᱟᱱ ᱦᱤᱱᱫᱩ ᱨᱮᱱᱟᱜ ᱠᱟᱛᱷᱟ ᱠᱚ ᱢᱮᱥᱟᱢᱤᱥᱤ ᱯᱷᱮᱸᱴᱟᱯᱷᱮᱸᱴᱤ ᱠᱟᱛᱮ, ᱦᱟᱸᱰᱮᱱᱟᱜ ᱞᱟᱠᱪᱟᱨ, ᱱᱟᱰᱮᱱᱟᱜ ᱞᱟᱠᱪᱟᱨ ᱢᱮᱥᱟ ᱠᱟᱛᱮ, ᱮᱠᱫᱚᱢ ᱥᱚᱲᱮ ᱠᱟᱛᱮ ᱱᱟᱦᱟᱜ ᱱᱚᱣᱟ ᱡᱷᱟᱱᱰᱟ ᱠᱚᱫᱚ ᱠᱚ ᱞᱟᱜᱟᱣᱮᱜᱼᱟ᱾ ᱢᱮᱱᱠᱷᱟᱱ ᱟᱨ ᱡᱟᱦᱟᱸ ᱟᱵᱚ ᱡᱟᱹᱛᱤ ᱨᱮᱱᱟᱜ ᱠᱚ ᱵᱮᱱᱟᱣ, ᱥᱟᱹᱨᱤ ᱡᱟᱦᱟᱸ ᱠᱚ ᱵᱮᱱᱟᱣ ᱟᱠᱟᱫ, ᱥᱟᱹᱨᱤ ᱡᱷᱟᱱᱰᱟ᱾ ᱪᱮᱫ ᱞᱮᱠᱟ? ᱢᱮᱱᱟᱞᱤᱧ ᱟᱨ ᱱᱟᱦᱟᱜ ᱱᱤᱛᱚᱜ ᱱᱚᱜᱼᱚᱭ ᱡᱮ ᱢᱚᱱᱫᱤᱨ ᱞᱮᱠᱟ ᱠᱚ ᱰᱮᱵᱷᱞᱚᱯ ᱟᱠᱟᱫ, ᱢᱚᱱᱫᱤᱨ ᱞᱮᱠᱟ ᱠᱚ ᱵᱮᱱᱟᱣ ᱟᱠᱟᱫ, ᱡᱟᱦᱟᱸ ᱫᱚ ᱯᱩᱨᱟᱹ ᱢᱚᱱᱫᱤᱨ ᱰᱤᱡᱟᱭᱤᱱ ᱜᱮ, ᱡᱟᱦᱟᱸᱭ ᱠᱚ ᱧᱮᱞ ᱠᱷᱟᱱ ᱫᱚ ᱱᱚᱣᱟ ᱫᱚᱠᱚ ᱢᱮᱱᱟ ᱥᱤᱵᱚ ᱢᱚᱱᱫᱤᱨ ᱠᱟᱱᱟ ᱯᱟᱞᱮᱫ, ᱱᱚᱣᱟ ᱜᱟᱰᱟ ᱫᱷᱟᱨᱮ ᱨᱮ ᱢᱮᱱᱟᱜᱼᱟ᱾ ᱱᱚᱣᱟ ᱠᱚ ᱤᱫᱤ ᱠᱟᱛᱮ ᱪᱮᱫ ᱵᱤᱱ ᱢᱮᱱᱟ? ᱪᱮᱫ ᱞᱮᱠᱟ ᱚᱱᱟ ᱫᱚ ᱵᱮᱱᱟᱣ ᱫᱚᱨᱠᱟᱨ, ᱡᱩᱫᱤ ᱵᱮᱱᱟᱜ ᱠᱷᱟᱱ? ᱱᱚᱣᱟ ᱠᱚᱫᱚ ᱢᱩᱨᱩᱠ ᱫᱚᱥᱟ ᱠᱟᱱᱟ᱾ ᱡᱟᱦᱟᱸᱭ ᱱᱚᱣᱟ ᱡᱟᱹᱛᱤ ᱨᱮᱱᱟᱜ ᱜᱟᱹᱦᱤᱨ ᱵᱟᱭ ᱵᱚᱞᱚ ᱟᱠᱟᱱᱟ, ᱩᱱᱤ ᱫᱚ ᱢᱚᱱᱫᱤᱨ ᱞᱮᱠᱟ ᱦᱚᱸᱭ ᱵᱮᱱᱟᱣᱟ, ᱢᱚᱥᱡᱤᱫ ᱞᱮᱠᱟ ᱦᱚᱸᱭ ᱵᱮᱱᱟᱣᱟ᱾ ᱟᱫᱚ ᱢᱩᱨᱩᱠ ᱫᱚᱥᱟ ᱠᱟᱱᱟ, ᱜᱮᱭᱟᱱ ᱨᱮᱭᱟᱜ ᱚᱵᱷᱟᱵᱽ ᱠᱟᱱᱟ᱾ ᱛᱟ ᱵᱚᱞᱮ ᱟᱹᱰᱤ ᱜᱮᱭᱟᱱᱤ ᱦᱚᱲ ᱠᱟᱱᱟᱞᱤᱧ, ᱚᱱᱟ ᱫᱚ ᱵᱟᱹᱞᱤᱧ ᱢᱮᱱᱮᱜᱼᱟ᱾ ᱠᱤᱱᱛᱩ ᱱᱚᱝᱠᱟ ᱡᱟᱦᱟᱸᱭ ᱠᱚ ᱠᱟᱹᱢᱤ ᱠᱟᱱᱟ, ᱩᱱᱠᱩ ᱫᱚ ᱜᱮᱭᱟᱱ ᱨᱮᱭᱟᱜ ᱚᱵᱷᱟᱵᱽ ᱠᱟᱱᱟ᱾ ᱱᱚᱣᱟ ᱡᱟᱹᱛᱤ ᱨᱮᱱ ᱦᱚᱲ, ᱱᱚᱣᱟ ᱡᱟᱹᱛᱤ ᱨᱮᱱᱟᱜ ᱵᱤᱫᱷᱤ ᱵᱤᱫᱷᱟᱱ ᱚᱠᱟ ᱞᱮᱠᱟ ᱢᱮᱱᱟᱜ, ᱚᱱᱟ ᱪᱮᱛᱟᱱ ᱨᱮ ᱱᱩᱠᱩ ᱵᱤᱞᱠᱩᱞ ᱱᱚᱞᱮᱡᱽ ᱜᱮ ᱵᱟᱹᱱᱩᱜ ᱟᱹᱱᱤᱡ᱾ ᱚᱱᱟ ᱠᱷᱟᱹᱛᱤᱨ ᱠᱚ ᱱᱚᱝᱠᱟ ᱠᱚ ᱠᱟᱹᱢᱤ ᱠᱟᱱᱟ᱾ ᱜᱟᱯᱟ ᱡᱟᱦᱟᱸ ᱞᱮᱠᱟ ᱵᱮᱱᱟᱣᱟ᱾ ᱛᱚ ᱚᱱᱟᱛᱮ ᱱᱚᱣᱟ ᱟᱞᱚ ᱚᱱᱠᱟᱭᱟ᱾ ᱥᱮᱫᱟᱭ ᱠᱷᱚᱱ ᱡᱟᱦᱟᱸ ᱞᱮᱠᱟ ᱵᱚ ᱦᱮᱡ ᱟᱠᱟᱱᱟ, ᱪᱮᱦᱨᱟ ᱵᱚ ᱦᱮᱡ ᱟᱠᱟᱱᱟ᱾ ᱟᱵᱚᱨᱮᱱ ᱵᱚᱸᱜᱟ ᱵᱩᱨᱩ ᱱᱩᱱᱟᱹᱜ ᱠᱚ ᱠᱮᱴᱮᱡᱟ, ᱱᱩᱱᱟᱹᱜ ᱠᱚ ᱥᱟᱦᱟᱣ ᱞᱟᱦᱟᱣᱟ, ᱚᱱᱟ ᱦᱚᱸ ᱥᱟᱹᱨᱤ ᱜᱮᱭᱟ᱾ ᱫᱟᱲᱮ ᱦᱚᱸ ᱟᱹᱰᱤ ᱥᱚᱠᱛᱚ ᱠᱚ ᱫᱟᱲᱮᱭᱟᱜᱼᱟ᱾ ᱪᱮᱠᱟᱛᱮ ᱛᱮᱦᱮᱧ ᱟᱵᱚ ᱟᱠᱚᱨᱮᱱ ᱵᱚᱸᱜᱟ ᱫᱚ ᱛᱤᱱᱟᱹᱜ ᱠᱚ ᱥᱟᱹᱨᱤᱭᱟ ᱵᱟᱠᱚ ᱥᱟᱹᱨᱤᱭᱟ, ᱢᱮᱱᱠᱷᱟᱱ ᱟᱵᱚᱨᱮᱱ ᱵᱚᱸᱜᱟ ᱫᱚᱠᱚ ᱨᱚᱲᱟ᱾ ᱱᱩᱱᱟᱹᱜ ᱪᱮᱦᱨᱟ ᱵᱚᱸᱜᱟ ᱵᱩᱨᱩ ᱠᱚ ᱱᱚᱝᱠᱟ ᱫᱤᱠᱩ ᱵᱟᱡᱟᱨ ᱨᱮ ᱦᱟᱴ ᱠᱚ ᱞᱮᱠᱟ ᱪᱮᱫᱟᱜ ᱵᱚᱱ ᱦᱟᱴᱮᱜᱼᱟ? ᱯᱷᱮᱥᱚᱱᱮᱜᱼᱟ ᱵᱚᱱ ᱪᱮᱫᱟᱜ? ᱚᱱᱟᱛᱮ ᱱᱚᱣᱟ ᱠᱚ ᱡᱟᱦᱟᱸᱭ ᱠᱚᱠᱚ ᱡᱟᱦᱟᱸ ᱠᱚ ᱪᱮᱦᱨᱟᱭᱮᱜᱼᱟ, ᱱᱚᱣᱟ ᱠᱚᱫᱚ ᱟᱞᱚ ᱠᱚ ᱱᱚᱝᱠᱟᱭ ᱢᱟ, ᱱᱚᱣᱟ ᱫᱚ ᱵᱟᱭ ᱵᱮᱥᱟ᱾ ᱱᱚᱣᱟ ᱠᱚᱫᱚ ᱮᱠᱟᱞ ᱜᱮ ᱵᱟᱭ ᱵᱮᱥᱟ᱾ ᱱᱚᱣᱟ ᱟᱹᱵᱤᱱᱟᱜ ᱪᱮᱱᱮᱞ ᱢᱟᱫᱽᱫᱷᱚᱢ ᱛᱮ ᱡᱟᱦᱟᱸᱭ ᱜᱮ ᱦᱚᱲ ᱠᱚ ᱟᱸᱡᱚᱢᱮᱫ, ᱩᱱᱠᱩ ᱦᱚᱸ ᱱᱟᱦᱟᱜ ᱞᱤᱧ ᱢᱮᱛᱟ ᱠᱚ ᱠᱟᱱᱟ, ᱱᱚᱣᱟ ᱡᱟᱦᱟᱸ ᱡᱤᱱᱤᱥᱴᱟ ᱯᱷᱮᱥᱚᱱ ᱯᱮ ᱟᱹᱜᱩ ᱟᱠᱟᱫᱼᱟ, ᱵᱚᱭᱦᱟ, ᱯᱷᱮᱥᱚᱱ ᱫᱚ ᱟᱞᱚᱯᱮ ᱯᱷᱮᱥᱚᱱᱟ, ᱱᱚᱣᱟ ᱫᱚ ᱵᱟᱭ ᱵᱮᱥᱟ, ᱱᱚᱣᱟ ᱫᱚ ᱵᱟᱭ ᱵᱮᱥᱟ᱾ ᱚᱱᱟᱛᱮ ᱢᱟᱨᱟᱝ ᱵᱩᱨᱩᱣᱟᱜ ᱛᱷᱟᱯᱚᱱ ᱡᱟᱦᱟᱸ ᱞᱮᱠᱟᱱᱟ, ᱚᱱᱠᱟ ᱜᱮ ᱦᱩᱭᱩᱜ ᱫᱚᱨᱠᱟᱨ ᱠᱟᱱᱟ᱾ ᱟᱪᱪᱷᱟ, ᱱᱤᱛᱚᱜ ᱚᱱᱟᱨᱮ ᱡᱟᱦᱟᱸ ᱞᱮᱠᱟ ᱥᱟᱹᱲᱤ ᱛᱟᱦᱮᱱ ᱫᱚᱨᱠᱟᱨ ᱠᱟᱱᱟ᱾ ᱦᱚᱸ, ᱢᱮᱱᱮᱫ ᱞᱤᱧ, ᱱᱤᱛᱚᱜ ᱡᱟᱦᱟᱸ ᱞᱮᱠᱟ ᱢᱚᱱᱫᱤᱨ ᱞᱮᱠᱟ ᱠᱚ ᱵᱮᱱᱟᱣ ᱟᱠᱟᱫᱼᱟ, ᱢᱚᱱᱫᱤᱨ ᱰᱤᱡᱟᱭᱤᱱ ᱠᱚ ᱵᱮᱱᱟᱣ ᱟᱠᱟᱫᱼᱟ, ᱟᱨ ᱚᱸᱰᱮ ᱪᱮᱫ ᱡᱷᱟᱱᱰᱟ ᱠᱚᱠᱚ ᱞᱟᱜᱟᱣ ᱟᱠᱟᱫᱼᱟ, ᱱᱚᱜᱼᱚᱭ ᱱᱚᱣᱟ ᱠᱚᱫᱚ ᱢᱟᱱᱮ ᱨᱟᱹᱯᱩᱫ ᱫᱚᱨᱠᱟᱨ ᱠᱟᱱᱟ ᱦᱩᱱᱟᱹᱝ ᱱᱤᱛᱚᱜ ᱱᱚᱣᱟ ᱠᱚᱫᱚ᱾ ᱨᱟᱹᱯᱩᱫ ᱢᱟᱱᱮ ᱚᱪᱚᱜ ᱯᱩᱨᱪᱷᱟᱹ, ᱚᱱᱟ ᱠᱚᱫᱚ ᱵᱟᱝ ᱛᱟᱦᱮᱱ ᱫᱚᱨᱠᱟᱨ ᱠᱟᱱᱟ᱾ ᱟᱵᱚᱣᱟᱜ ᱡᱟᱦᱟᱸ ᱞᱮᱠᱟ ᱛᱟᱦᱮᱱᱟ, ᱚᱱᱠᱟ ᱛᱟᱦᱮᱱ ᱫᱚᱨᱠᱟᱨ᱾ ᱦᱮᱸ᱾ ᱟᱪᱪᱷᱟ, ᱱᱤᱞᱚᱢᱚᱬᱤ ᱜᱚᱢᱠᱮ ᱛᱟᱹᱠᱤᱱ ᱴᱷᱮᱱ ᱞᱤᱧ ᱪᱟᱞᱟᱜᱼᱟ᱾ ᱟᱪᱪᱷᱟ ᱜᱚᱢᱠᱮ, ᱱᱚᱜᱼᱚᱭ ᱡᱮ ᱟᱹᱰᱤ ᱜᱟᱱ ᱡᱟᱭᱜᱟ ᱨᱮ ᱦᱚᱨᱤᱵᱚᱞ ᱰᱟᱠ ᱠᱚ ᱮᱢᱮᱜᱼᱟ, ᱱᱚᱣᱟ ᱤᱫᱤ ᱠᱟᱛᱮ ᱪᱮᱫ ᱵᱤᱱ ᱢᱮᱱᱟ? ᱦᱚᱨᱤᱵᱚᱞ ᱰᱟᱠ ᱮᱢ ᱨᱮᱱᱟᱝ ᱪᱮᱫ ᱞᱟᱹᱠᱛᱤ ᱢᱮᱱᱟᱜᱼᱟ? ᱪᱮ ᱛᱤᱥ ᱠᱷᱚᱱ ᱱᱚᱣᱟ ᱵᱚ ᱮᱢ ᱟᱹᱜᱩᱭᱮᱫ ᱠᱟᱱ ᱟᱨ ᱱᱤᱛᱚᱜ ᱪᱮᱫᱟᱜ ᱵᱚ ᱢᱮᱱᱮᱜᱼᱟ ᱛᱚ ᱢᱟᱨᱟᱝ ᱵᱩᱨᱩ ᱛᱤᱨᱞᱟᱹ ᱵᱚ ᱢᱮᱱᱟ ᱢᱮᱱᱛᱮ? ᱧᱮᱞ ᱵᱤᱱ ᱨᱚᱢᱮᱥ ᱵᱟᱹᱵᱩ, ᱱᱚᱣᱟ ᱡᱟᱦᱟᱸ ᱦᱚᱨᱤᱵᱚᱞ ᱠᱟᱛᱷᱟ ᱵᱤᱱ ᱢᱮᱱ ᱠᱮᱜᱼᱟ, ᱱᱚᱣᱟ ᱫᱚ ᱟᱵᱚ ᱫᱚ ᱮᱴᱟᱜ ᱡᱟᱹᱛᱤ ᱴᱷᱮᱱ ᱵᱚ ᱜᱮᱥᱮᱨ ᱟᱠᱟᱱᱟ᱾ ᱟᱵᱚᱣᱟᱜ ᱟᱲᱟᱝ ᱫᱚ ᱵᱟᱝ ᱠᱟᱱᱟ, ᱟᱵᱚᱣᱟᱜ ᱨᱚᱲ ᱫᱚ ᱵᱟᱝ ᱠᱟᱱᱟ᱾ ᱡᱩᱫᱤ ᱟᱵᱚᱣᱟᱜ ᱟᱲᱟᱝ ᱠᱟᱱᱟ, ᱡᱟᱦᱟᱸᱭ ᱜᱮ ᱟᱹᱞᱤᱧ ᱴᱷᱮᱱᱮ ᱪᱮᱞᱮᱧᱡᱟ, ᱟᱹᱞᱤᱧ ᱞᱤᱧ ᱢᱮᱛᱟᱭᱟ ᱡᱮ ᱛᱮᱦᱮᱧ ᱡᱚᱠᱷᱚᱱ ᱟᱵᱚ ᱪᱷᱟᱢᱰᱟ ᱵᱚ ᱵᱮᱱᱟᱣ ᱠᱮᱜᱼᱟ ᱵᱷᱟᱸᱰᱟᱱ ᱩᱢᱩᱜ ᱦᱤᱞᱳᱜ, ᱵᱟᱝ ᱡᱤᱞᱤᱧ ᱪᱟᱞᱟᱜ ᱰᱟᱦᱟᱨ ᱪᱟᱞᱟᱜ ᱧᱩᱛᱩᱢ ᱛᱮ ᱡᱚᱠᱷᱚᱱ ᱦᱟᱸᱜ ᱟᱵᱚ ᱪᱷᱟᱢᱰᱟ ᱞᱟᱛᱟᱨ ᱨᱮ ᱡᱚᱠᱷᱚᱱ ᱢᱟᱨᱟᱝ ᱵᱩᱨᱩ ᱧᱩᱛᱩᱢ ᱛᱮ ᱥᱤᱸᱫᱩᱨ ᱵᱚ ᱨᱮᱫ ᱠᱮᱜᱼᱟ ᱪᱮ ᱵᱟᱝᱟ? ᱦᱮᱸ᱾ ᱡᱚᱠᱷᱚᱱ ᱢᱟᱨᱟᱝ ᱵᱩᱨᱩ ᱧᱩᱛᱩᱢ ᱛᱮ ᱥᱤᱸᱫᱩᱨ ᱨᱮᱫᱚᱜ ᱠᱟᱱᱟ, ᱥᱩᱱᱩᱢ ᱠᱩᱯᱤ ᱫᱚᱦᱚᱜ ᱠᱟᱱᱟ, ᱥᱚᱥᱚ ᱫᱚᱦᱚᱜ ᱠᱟᱱᱟ, ᱟᱨ ᱛᱤᱱᱟᱹᱜ ᱜᱟᱱ ᱥᱟᱢᱟᱱ ᱠᱚᱪᱚ ᱢᱮᱱᱟᱜᱼᱟ ᱚᱱᱠᱟ ᱜᱮ᱾ ᱢᱮᱱᱠᱷᱟᱱ ᱴᱷᱟᱹᱣᱠᱟᱹ ᱠᱟᱛᱷᱟ ᱱᱚᱰᱮ ᱵᱩᱡᱷᱟᱹᱜ ᱠᱟᱱᱟ, ᱢᱟᱨᱟᱝ ᱵᱩᱨᱩ ᱧᱩᱛᱩᱢ ᱛᱮ ᱟᱹᱵᱤᱱ ᱥᱩᱱᱩᱢ, ᱢᱟᱱᱮ ᱥᱩᱱᱩᱢ ᱪᱮ ᱟᱹᱵᱤᱱ ᱚᱱᱟ ᱥᱤᱸᱫᱩᱨ ᱠᱚᱵᱤᱱ ᱨᱮᱫ ᱠᱮᱜᱼᱟ, ᱟᱨ ᱦᱚᱨ ᱦᱚᱨ ᱛᱮ ᱪᱟᱞᱟᱣ ᱠᱟᱛᱮ ᱦᱚᱨᱤ ᱵᱤᱱ ᱰᱟᱠ ᱠᱮᱫᱮᱭᱟ, ᱦᱚᱨᱤ ᱫᱚ ᱚᱠᱟ ᱠᱷᱚᱱ ᱵᱤᱱ ᱧᱟᱢ ᱠᱮᱫᱮᱭᱟ? ᱮᱱᱠᱷᱟᱱ ᱢᱤᱫ ᱦᱚᱲ ᱵᱤᱱ ᱞᱟᱹᱜᱤᱫ ᱵᱤᱱ ᱵᱮᱵᱚᱥᱛᱷᱟ ᱠᱮᱜᱼᱟ, ᱡᱩᱜᱟᱹᱲ ᱠᱮᱜᱼᱟ ᱵᱤᱱ, ᱟᱨ ᱢᱤᱫ ᱦᱚᱲ ᱪᱮᱫ ᱞᱮᱠᱟᱨᱮ ᱤᱫᱤᱭᱟᱭ? ᱟᱵᱚ ᱫᱚ ᱮᱱᱠᱷᱟᱱ ᱢᱟᱨᱟᱝ ᱵᱩᱨᱩ ᱞᱮᱠᱟᱛᱮ ᱡᱚᱠᱷᱚᱱ ᱡᱚᱛᱚᱣᱟᱜ ᱵᱤᱱ ᱠᱩᱲᱟᱹᱣ ᱠᱮᱜᱼᱟ, ᱟᱨ ᱦᱚᱨ ᱦᱚᱨ ᱛᱮᱫᱚ ᱵᱤᱱ ᱢᱮᱱᱮᱜᱼᱟ ᱦᱚᱨᱤ ᱵᱚᱞᱚ᱾ ᱚᱱᱟ ᱠᱷᱟᱹᱛᱤᱨ ᱛᱮ ᱱᱟᱦᱟᱜ ᱞᱤᱧ ᱢᱮᱱᱮᱜᱼᱟ, ᱦᱚᱨᱤ ᱵᱚᱞᱚ ᱫᱚ ᱦᱩᱭᱩᱜ ᱠᱟᱱᱟ ᱟᱵᱚ ᱠᱚᱣᱟᱜ ᱡᱟᱹᱛᱤ ᱨᱮᱭᱟᱜ ᱠᱟᱛᱷᱟ ᱦᱚᱸ ᱵᱟᱝ ᱠᱟᱱᱟ, ᱟᱲᱟᱝ ᱦᱚᱸ ᱵᱟᱝ ᱠᱟᱱᱟ᱾ ᱡᱟᱦᱟᱸᱭ ᱡᱟᱹᱛᱤ ᱠᱚᱠᱚ ᱠᱚᱨᱟᱣᱮᱜᱼᱟ, ᱟᱠᱚᱣᱟᱜ ᱞᱟᱹᱜᱤᱫ ᱫᱚ ᱴᱷᱤᱠ ᱜᱮᱭᱟ, ᱢᱮᱱᱠᱷᱟᱱ ᱟᱵᱚ ᱫᱚ ᱚᱱᱟ ᱫᱚ ᱱᱤᱛᱚᱜ ᱨᱤᱱ ᱦᱚᱲ ᱠᱚᱫᱚ ᱮᱴᱟᱜ ᱡᱟᱹᱛᱤ ᱴᱷᱮᱱ ᱵᱚ ᱜᱮᱥᱮᱨ ᱦᱚᱪᱚ ᱟᱠᱟᱱᱟ, ᱜᱟᱥᱮᱨ ᱦᱚᱪᱚ ᱟᱠᱟᱱᱟ ᱵᱚ, ᱡᱟᱦᱟᱸ ᱤᱫᱤ ᱠᱟᱛᱮ ᱩᱱᱠᱩᱣᱟᱜ ᱡᱟᱹᱨᱤ ᱨᱮ ᱟᱵᱚ ᱚᱱᱟ ᱠᱟᱛᱷᱟ ᱵᱚ ᱨᱚᱲᱮᱜᱼᱟ᱾ ᱢᱮᱱᱠᱷᱟᱱ ᱠᱤᱪᱷᱤ ᱜᱟᱱ ᱟᱵᱚᱨᱮᱱ ᱦᱚᱸ ᱥᱚᱢᱟᱡᱽ ᱥᱩᱥᱟᱹᱨ ᱠᱚ ᱢᱮᱱᱟᱜ ᱟᱠᱟᱫ ᱠᱚᱣᱟ, ᱱᱚᱣᱟ ᱨᱮᱭᱟᱜ ᱦᱚᱸ ᱠᱟᱛᱷᱟ ᱠᱚ ᱵᱷᱮᱫ ᱠᱚ ᱟᱹᱜᱩᱭᱮᱜᱼᱟ ᱦᱚᱨᱮ ᱩᱫᱩᱜ ᱠᱷᱚᱱ ᱜᱮ᱾ ᱭᱟ, ᱚᱠᱚᱭ ᱦᱚᱨᱮ ᱩᱫᱩᱜᱮᱜᱼᱟ? ᱡᱟᱦᱟᱸᱭᱟᱜ ᱟᱲᱟᱝ, ᱡᱟᱦᱟᱸᱭᱟᱜ ᱨᱚᱲ, ᱡᱟᱦᱟᱸᱭ ᱪᱮᱫ ᱦᱚᱸ ᱵᱟᱭ ᱟᱸᱡᱚᱢ ᱫᱟᱲᱮᱭᱟᱜ ᱠᱟᱱᱟ, ᱩᱱᱤ ᱵᱚᱸᱜᱟ ᱦᱟᱜ ᱠᱟᱛᱷᱟ ᱟᱹᱵᱤᱱ ᱵᱤᱱ ᱢᱮᱱ ᱫᱟᱲᱮᱭᱟᱜᱼᱟ? ᱚᱱᱟᱛᱮ ᱟᱵᱚ ᱫᱚ ᱱᱤᱛᱚᱜ ᱜᱩᱨᱩ ᱜᱚᱢᱠᱮ ᱞᱮᱠᱟᱱ ᱦᱚᱲᱮ ᱚᱯᱮᱞᱮᱱᱟ, ᱡᱚᱛᱚᱣᱟᱜ ᱠᱟᱛᱷᱟᱭ ᱞᱟᱹᱭᱟᱫ ᱵᱚᱱᱟ ᱢᱮᱱᱛᱮ ᱵᱟᱹᱭ ᱵᱟᱹᱭᱛᱮ ᱱᱚᱣᱟ ᱡᱟᱹᱛᱤ ᱨᱮᱱ ᱦᱚᱲ ᱵᱚ ᱥᱟᱢᱴᱟᱣ ᱮᱱᱟ᱾ ᱛᱮᱦᱮᱧ ᱢᱟᱨᱟᱝ ᱵᱩᱨᱩ ᱦᱤᱨᱞᱟᱹ ᱵᱚ ᱢᱮᱱᱮᱜᱼᱟ, ᱡᱟᱦᱟᱸᱭ ᱢᱟᱨᱟᱝ ᱵᱩᱨᱩ ᱤᱫᱤ ᱠᱟᱛᱮ ᱱᱚᱣᱟ ᱡᱟᱹᱛᱤ ᱨᱮᱱ ᱦᱚᱲ ᱠᱚ ᱵᱟᱧᱪᱟᱣ ᱟᱠᱟᱱᱟ᱾ ᱢᱟᱨᱟᱝ ᱵᱩᱨᱩᱣᱟᱜ ᱛᱤᱱᱟᱹᱜ ᱤᱛᱤᱦᱟᱥ ᱠᱟᱛᱷᱟ ᱢᱮᱱᱟᱜᱼᱟ, ᱛᱤᱱᱟᱹᱜ ᱡᱩᱜᱽ ᱨᱮ ᱦᱚᱲ ᱠᱚ ᱡᱚᱠᱷᱚᱱ ᱫᱤᱥᱚᱢ ᱠᱚ ᱯᱟᱱᱛᱮ ᱟᱠᱟᱫ ᱢᱟᱨᱟᱝ ᱵᱩᱨᱩ ᱤᱫᱤ ᱠᱟᱛᱮ, ᱛᱮᱦᱮᱧ ᱫᱤᱥᱚᱢ ᱨᱮ ᱟᱹᱰᱤᱜᱟᱱ ᱡᱟᱭᱜᱟ ᱨᱮ ᱛᱮᱦᱮᱧ ᱡᱚᱠᱷᱚᱱ ᱟᱵᱚᱨᱮᱱ ᱦᱚᱲ ᱠᱚ ᱢᱟᱭᱜᱨᱮᱴ ᱟᱠᱟᱫ, ᱵᱟᱝᱠᱷᱟᱱ ᱟᱹᱰᱤ ᱥᱮᱫ ᱠᱚ ᱫᱟᱬᱟ ᱟᱠᱟᱫ, ᱩᱱ ᱡᱚᱦᱚᱜ ᱢᱟᱨᱟᱝ ᱵᱩᱨᱩ ᱦᱚᱦᱚ ᱠᱟᱛᱮ ᱦᱚᱨᱮ ᱞᱟᱹᱭ ᱟᱠᱟᱫ ᱠᱚᱣᱟ, ᱱᱚᱝᱠᱟᱱᱟᱜ ᱠᱟᱛᱷᱟ ᱢᱮᱱᱟᱜᱼᱟ᱾ ᱚᱱᱟ ᱢᱮᱱᱛᱮ ᱱᱟᱦᱟᱜ ᱛᱮᱦᱮᱧ ᱡᱟᱦᱟᱸ ᱛᱤᱱᱟᱹᱜ ᱜᱮ ᱟᱵᱚᱨᱮᱱ ᱦᱚᱲ ᱠᱚᱠᱚ ᱵᱮᱱᱟᱣ ᱟᱠᱟᱱᱟ, ᱱᱚᱣᱟ ᱫᱚ ᱵᱟᱹᱭ ᱵᱟᱹᱭᱛᱮ ᱵᱟᱹᱜᱤ ᱞᱟᱹᱠᱛᱤᱜ ᱠᱟᱱᱟ᱾ ᱟᱵᱚ ᱡᱟᱦᱟᱸ ᱛᱤᱱᱟᱹᱜ ᱜᱮ ᱜᱟᱶᱛᱟ ᱠᱚ ᱪᱟᱞᱟᱜ ᱠᱟᱱᱟ, ᱩᱭᱦᱟᱹᱨ ᱞᱟᱹᱠᱛᱤ ᱠᱟᱱᱟ᱾ ᱦᱳᱭ, ᱱᱚᱣᱟ ᱡᱟᱦᱟᱸ ᱵᱤᱱ ᱢᱮᱱ ᱠᱮᱜᱼᱟ, ᱡᱚ ᱦᱚᱨᱤᱵᱚᱞ ᱦᱚᱨᱤ, ᱱᱚᱣᱟ ᱫᱚ ᱛᱤᱥ ᱠᱷᱚᱱ ᱠᱚ ᱵᱷᱮᱣᱱᱟ ᱟᱠᱟᱱᱟ ᱱᱚᱝᱠᱟ ᱫᱚ? ᱱᱚᱣᱟ ᱫᱚ ᱟᱹᱵᱤᱱ ᱧᱮᱞ ᱵᱤᱱ, ᱡᱟᱦᱟᱸ ᱞᱮᱠᱟ ᱱᱚᱣᱟ ᱫᱤᱥᱚᱢ ᱛᱮᱵᱚ ᱦᱮᱡ ᱥᱮᱴᱮᱨᱮᱱᱟ, ᱵᱟᱹᱭ ᱵᱟᱹᱭ ᱛᱮ ᱱᱚᱣᱟ ᱤᱞᱟᱹ ᱠᱟᱛᱮ ᱡᱚᱠᱷᱚᱱ ᱱᱚᱜᱼᱚᱭ ᱱᱟᱦᱟᱜ ᱟᱵᱚ ᱢᱮᱱ ᱞᱮᱠᱷᱟᱱ ᱫᱚ, ᱡᱚᱠᱷᱚᱱ ᱱᱚᱣᱟ ᱜᱟᱝ ᱜᱟᱰᱟ ᱟᱲᱮ ᱛᱮᱵᱚ ᱦᱮᱡ ᱮᱱᱟ, ᱵᱟᱹᱭ ᱵᱟᱹᱭ ᱛᱮᱵᱚ ᱫᱤᱥᱚᱢ ᱟᱹᱜᱩ ᱠᱮᱜᱼᱟ, ᱚᱱᱠᱟ ᱚᱱᱠᱟᱛᱮ ᱱᱚᱜᱼᱚᱭ ᱠᱳᱞᱠᱟᱛᱟ ᱡᱟᱯᱟᱜ ᱵᱚ ᱥᱮᱴᱮᱨᱮᱱᱟ᱾ ᱱᱚᱛᱮ ᱢᱟ ᱟᱨ ᱫᱚᱨᱭᱟ ᱥᱮᱴᱮᱨᱮᱱᱟ, ᱟᱨ ᱚᱱᱛᱮ ᱢᱟ ᱵᱟᱵᱚ ᱯᱟᱨᱚᱢ ᱫᱟᱲᱮᱭᱟᱜᱼᱟ, ᱚᱱᱟ ᱠᱷᱟᱹᱛᱤᱨ ᱛᱮ ᱫᱚᱲᱦᱟ ᱟᱨᱦᱚᱸ ᱵᱚ ᱨᱩᱣᱟᱹᱲ ᱮᱱᱟ ᱠᱤᱪᱷᱤ ᱦᱟᱱᱛᱮ᱾ ᱢᱮᱱᱠᱷᱟᱱ ᱟᱵᱚ ᱛᱩᱞᱩᱡ ᱛᱮ ᱟᱵᱚᱨᱮᱱ ᱦᱚᱲ ᱠᱚ ᱡᱟᱦᱟᱸ ᱞᱮᱠᱟ ᱠᱚ ᱛᱟᱦᱮᱸ ᱠᱟᱱᱟ, ᱚᱱᱟ ᱥᱟᱞᱟᱜ ᱛᱮ ᱟᱨᱦᱚᱸ ᱮᱴᱟᱜ ᱡᱟᱹᱛᱤ ᱠᱚᱠᱚ ᱛᱟᱦᱮᱸ ᱠᱟᱱᱟ, ᱮᱴᱟᱜ ᱡᱟᱹᱛᱤ ᱠᱚᱣᱟᱜ ᱱᱚᱣᱟ ᱫᱚ ᱟᱲᱟᱝ ᱠᱟᱱᱟ, ᱨᱚᱲ ᱠᱟᱱᱟ, ᱩᱱᱠᱩ ᱴᱷᱮᱱ ᱟᱵᱚ ᱵᱚ ᱥᱟᱥᱚᱱ ᱦᱚᱪᱚᱭᱮᱱᱟ᱾ ᱩᱱᱠᱩᱣᱟᱜ ᱟᱲᱟᱝ ᱛᱮᱜᱮ ᱱᱤᱛᱚᱜ ᱧᱮᱞ ᱵᱤᱱ, ᱟᱵᱚ ᱵᱮᱝᱜᱚᱞ ᱨᱮ ᱡᱟᱦᱟᱸ ᱞᱮᱠᱟ ᱟᱠᱚᱣᱟᱜ ᱟᱲᱟᱝ ᱛᱮᱜᱮ ᱟᱵᱚ ᱟᱹᱰᱤᱜᱟᱱ ᱵᱚ ᱥᱮᱨᱮᱧᱮᱜᱼᱟ, ᱟᱠᱚᱣᱟᱜ ᱟᱲᱟᱝ ᱛᱮᱜᱮ ᱟᱹᱰᱤᱜᱟᱱ ᱠᱚ ᱜᱮᱥᱮᱨ ᱟᱠᱟᱫ ᱵᱚᱱᱟ, ᱫᱚᱝ ᱞᱟᱜᱽᱬᱮ ᱨᱮᱵᱚ ᱥᱮᱨᱮᱧᱮᱜᱼᱟ᱾ ᱟᱨ ᱱᱚᱜᱼᱚᱭ ᱡᱟᱦᱟᱸ ᱜᱮ ᱱᱟᱦᱟᱜ ᱟᱵᱚ ᱥᱚᱨᱦᱟᱭ ᱠᱚᱨᱮ ᱦᱚᱸ ᱩᱱᱠᱩᱣᱟᱜ ᱛᱮᱜᱮ ᱵᱚ ᱥᱮᱨᱮᱧᱮᱜᱼᱟ, ᱢᱮᱱᱠᱷᱟᱱ ᱚᱱᱟ ᱫᱚ ᱩᱱᱠᱩᱣᱟᱜ ᱟᱲᱟᱝ ᱠᱷᱚᱱ ᱦᱮᱡ ᱟᱠᱟᱱᱟ, ᱩᱱᱠᱩ ᱡᱟᱹᱛᱤᱭᱟᱜ ᱠᱟᱱᱟ, ᱟᱵᱚᱣᱟᱜ ᱡᱟᱹᱛᱤᱭᱟᱜ ᱫᱚ ᱵᱟᱝ ᱠᱟᱱᱟ᱾ ᱦᱚᱸ, ᱟᱫᱚ ᱵᱟᱝᱜᱮ, ᱟᱵᱚ ᱡᱚ ᱱᱤᱛᱚᱜ ᱵᱚ ᱢᱮᱱᱮᱜᱼᱟ ᱫᱚ ᱢᱟᱨᱟᱝ ᱵᱩᱨᱩ ᱦᱤᱨᱞᱟᱹ ᱫᱚ ᱪᱮᱫᱟᱜ ᱵᱚ ᱢᱮᱱᱟ? ᱚᱱᱟ ᱨᱮᱱᱟᱝ ᱪᱮᱫ ᱠᱟᱱᱟ ᱱᱟᱜᱟᱢ ᱫᱚ? ᱟᱵᱚ ᱢᱟᱨᱟᱝ ᱵᱩᱨᱩ ᱦᱤᱨᱞᱟᱹ ᱢᱮᱱ ᱠᱮᱫ ᱠᱷᱟᱱ ᱟᱵᱚ ᱫᱚ ᱮᱛᱚᱦᱚᱵ ᱠᱟᱱ ᱱᱚᱣᱟ ᱫᱤᱥᱚᱢ ᱫᱷᱟᱹᱨᱛᱤ ᱡᱚᱛᱚᱣᱟᱜ ᱢᱟᱨᱟᱝ ᱵᱩᱨᱩᱣᱟᱜ ᱠᱟᱱᱟ᱾ ᱢᱟᱨᱟᱝ ᱵᱩᱨᱩ ᱠᱷᱚᱱ ᱟᱨ ᱢᱟᱨᱟᱝ ᱡᱤᱱᱤᱥ ᱫᱚ ᱪᱮᱫ ᱦᱚᱸ ᱵᱟᱹᱱᱩᱜᱼᱟ᱾ ᱡᱟᱦᱟᱸᱭᱟᱜ ᱢᱟᱨᱟᱝ ᱚᱠᱚᱡ ᱫᱟᱲᱮ ᱛᱟᱭ ᱢᱮᱱᱟᱜᱼᱟ, ᱡᱚᱛᱚ ᱠᱷᱚᱱ ᱢᱩᱲ ᱫᱟᱲᱮ ᱛᱟᱭ ᱢᱮᱱᱟᱜᱼᱟ, ᱢᱟᱨᱟᱝ ᱵᱚᱨᱚ ᱛᱟᱭ ᱢᱮᱱᱟᱜᱼᱟ, ᱩᱱᱤᱭᱟᱜ ᱥᱚᱠᱛᱤ, ᱩᱱᱤᱭᱟᱜ ᱫᱟᱲᱮ ᱟᱵᱚ ᱫᱚᱵᱚ ᱟᱯᱱᱟᱨᱮᱜᱼᱟ᱾ ᱩᱱᱤᱭᱟᱜ ᱫᱟᱲᱮ ᱛᱮ ᱟᱵᱚᱣᱟᱜ ᱫᱤᱥᱚᱢ ᱨᱮ ᱢᱟᱹᱱᱢᱤ ᱥᱤᱨᱡᱚᱱᱚᱜ ᱠᱟᱱᱟ᱾ ᱩᱱᱤᱭᱟᱜ ᱫᱟᱲᱮ ᱛᱮ ᱟᱵᱚ ᱱᱚᱣᱟ ᱫᱤᱥᱚᱢ ᱫᱷᱟᱹᱨᱛᱤ ᱨᱮ ᱡᱚᱛᱚᱣᱟᱜ ᱟᱹᱨᱩ ᱟᱹᱪᱩᱨ ᱵᱤᱦᱩᱨᱚᱜ ᱠᱟᱱᱟ, ᱡᱚᱛᱚᱣᱟᱜ ᱪᱮᱠᱟᱜ ᱠᱟᱱᱟ᱾ ᱚᱱᱟᱛᱮ ᱡᱟᱦᱟᱸ ᱡᱚᱛᱚ ᱠᱷᱚᱱ ᱢᱟᱨᱟᱝ ᱫᱟᱲᱮ, ᱚᱱᱮ ᱚᱱᱟ ᱫᱟᱲᱮ ᱵᱚ ᱟᱯᱱᱟᱨ ᱟᱠᱟᱫᱼᱟ᱾ ᱚᱱᱟ ᱫᱟᱲᱮ ᱫᱚ ᱦᱩᱰᱤᱧ ᱦᱩᱰᱤᱧ ᱫᱟᱲᱮ ᱵᱟᱝ ᱠᱟᱱᱟ, ᱡᱟᱦᱟᱸ ᱪᱮ ᱚᱱᱟ ᱫᱚ ᱢᱤᱫᱴᱟᱝ ᱦᱩᱰᱤᱧ ᱦᱩᱰᱤᱧᱟᱜ ᱡᱟᱭᱜᱟ ᱞᱮᱠᱟ ᱛᱮᱫᱚ ᱚᱱᱟ ᱵᱟᱢ ᱥᱟᱵ ᱴᱟᱨᱦᱟᱣ ᱫᱟᱲᱮᱭᱟᱜᱼᱟ᱾ ᱛᱮᱦᱮᱧ ᱡᱟᱦᱟᱸ ᱠᱟᱛᱷᱟ ᱵᱚ ᱢᱮᱱ ᱠᱮᱜᱼᱟ ᱱᱟᱦᱟᱜ, ᱮᱱᱟᱱ ᱨᱮᱵᱤᱱ ᱞᱟᱹᱭ ᱠᱩᱞᱤ ᱠᱮᱜᱼᱟ ᱡᱮ ᱟᱵᱚ ᱛᱮᱦᱮᱧ ᱡᱟᱦᱟᱸ ᱜᱮᱠᱚ ᱢᱚᱱᱫᱤᱨᱮᱜᱼᱟ ᱠᱚ, ᱵᱟᱠᱷᱟᱱ ᱠᱚ ᱮᱥᱮᱫᱮᱜᱼᱟ ᱠᱚ, ᱟᱵᱚᱭᱤᱡ ᱵᱚᱸᱜᱟ ᱫᱚ ᱮᱥᱮᱫ ᱵᱚᱸᱜᱟ ᱵᱷᱤᱛᱨᱤ ᱨᱮᱫᱚ ᱵᱟᱹᱱᱩᱭ ᱫᱚ᱾ ᱱᱚᱣᱟ ᱵᱨᱚᱦᱢᱟᱱᱰᱚ ᱨᱮ ᱢᱮᱱᱟᱭᱟ, ᱱᱚᱣᱟ ᱫᱷᱟᱹᱨᱛᱤ ᱨᱮ, ᱱᱚᱣᱟ ᱡᱮᱜᱮᱛ ᱨᱮ ᱢᱮᱱᱟᱭᱟ, ᱥᱟᱱᱟᱢ ᱯᱟᱲᱟ ᱢᱮᱱᱟᱭᱟ᱾ ᱚᱱᱟ ᱛᱮᱜᱮ ᱱᱟᱦᱟᱜ ᱠᱚ ᱢᱮᱱᱮᱜᱼᱟ, ᱢᱮᱱᱟᱢ ᱟᱠᱟᱱ ᱢᱮᱱᱟᱢ ᱟᱢ ᱫᱚ ᱥᱟᱱᱟᱢ ᱯᱟᱲᱟ ᱜᱮ, ᱞᱟᱲᱟᱣ ᱟᱠᱟᱱ ᱟᱢᱟᱜ ᱦᱟᱦᱟᱲᱟ ᱜᱮ ᱫᱟᱲᱮ᱾ ᱜᱩᱨᱩ ᱜᱚᱢᱠᱮ ᱚᱱᱟᱭ ᱞᱟᱹᱭ ᱟᱠᱟᱜᱼᱟ᱾ ᱚᱱᱟ ᱠᱷᱟᱹᱛᱤᱨ ᱢᱟᱨᱟᱝ ᱵᱩᱨᱩ ᱫᱚ ᱥᱟᱱᱟᱢ ᱯᱟᱲᱟ ᱢᱮᱱᱟᱭᱟ᱾ ᱚᱱᱟᱛᱮ ᱩᱱᱤ ᱫᱚ ᱚᱠᱟᱨᱮ ᱦᱩᱰᱤᱧ ᱦᱩᱰᱤᱧ ᱡᱟᱭᱜᱟ ᱨᱮᱫᱚ ᱵᱟᱭ ᱥᱟᱦᱚᱜᱼᱟ, ᱪᱮ ᱦᱩᱰᱤᱧ ᱦᱩᱰᱤᱧ ᱡᱟᱭᱜᱟ ᱨᱮ ᱮᱥᱮᱫ ᱠᱟᱛᱮ ᱵᱟᱹᱵᱤᱱ ᱫᱚᱦᱚ ᱫᱟᱲᱮᱭᱟᱭᱟ᱾ ᱚᱱᱟ ᱠᱷᱟᱹᱛᱤᱨ ᱛᱮ ᱟᱵᱚᱣᱟᱜ ᱡᱟᱦᱟᱸ ᱛᱤᱱᱟᱹᱜ ᱜᱮ ᱡᱟᱦᱮᱨ ᱨᱮᱱᱟᱜ ᱵᱮᱵᱚᱥᱛᱷᱟ ᱧᱮᱞ ᱵᱤᱱ, ᱡᱟᱦᱮᱨ ᱨᱮ ᱡᱟᱦᱟᱸ ᱛᱤᱱᱟᱹᱜ ᱱᱟᱦᱟᱜ ᱵᱚ ᱪᱟᱹᱲᱤ ᱟᱠᱟᱜᱼᱟ, ᱡᱟᱦᱮᱨ ᱟᱭᱳᱣᱟᱜ ᱡᱟᱦᱟᱸ ᱥᱟᱹᱲᱤᱢ ᱢᱮᱱᱟᱜᱼᱟ, ᱚᱱᱟ ᱦᱚᱸ ᱯᱷᱟᱸᱠᱟ ᱜᱮᱭᱟ᱾ ᱟᱨ ᱡᱟᱦᱟᱸ ᱜᱮ ᱱᱟᱦᱟᱜ ᱛᱮᱵᱚᱱ ᱱᱟᱹᱭ ᱜᱷᱟᱴ ᱨᱮ, ᱚᱱᱟ ᱦᱚᱸ ᱯᱷᱟᱸᱠᱟ ᱜᱮ ᱛᱟᱦᱮᱱ ᱠᱟᱛᱷᱟ᱾ ᱟᱨ ᱡᱟᱦᱟᱸ ᱜᱚᱥᱟᱬᱮ ᱢᱮᱱᱟᱜᱼᱟ, ᱚᱱᱟ ᱜᱚᱥᱟᱬᱮ ᱦᱚᱸ ᱯᱷᱟᱸᱠᱟ ᱜᱮ ᱛᱟᱦᱮᱱᱟ᱾ ᱚᱱᱟ ᱫᱚ ᱠᱷᱟᱹᱞᱤ ᱩᱢᱩᱞ ᱨᱮᱜᱮ ᱛᱟᱦᱮᱱᱟ᱾ ᱟᱨ ᱚᱱᱟ ᱵᱷᱤᱛᱨᱤ ᱨᱮᱫᱚ ᱮᱥᱮᱫ ᱫᱚ ᱚᱠᱟ ᱦᱚᱸ ᱵᱟᱭ ᱛᱟᱦᱮᱱᱟ᱾ ᱪᱮᱠᱟᱛᱮ? ᱟᱵᱚᱨᱮᱱ ᱵᱚᱸᱜᱟ ᱵᱩᱨᱩ ᱫᱚ ᱦᱩᱰᱤᱧ ᱦᱩᱰᱤᱧ ᱡᱟᱭᱜᱟ ᱨᱮᱫᱚ ᱵᱟᱠᱚ ᱛᱟᱦᱮᱱᱟ᱾ ᱱᱩᱠᱩ ᱫᱚ ᱱᱚᱣᱟ ᱵᱨᱚᱦᱢᱟᱱᱰᱚ ᱥᱟᱞᱟᱜ ᱥᱚᱢᱟᱱ ᱟᱠᱚ᱾ ᱟᱹᱰᱤ ᱮᱠᱟᱞ ᱜᱮ᱾ ᱟᱪᱪᱷᱟ, ᱢᱩᱪᱟᱹᱫ ᱨᱮ ᱵᱷᱩᱵᱮᱱᱫᱚᱨ ᱜᱚᱢᱠᱮ ᱟᱹᱵᱤᱱ ᱴᱷᱮᱱ ᱞᱤᱧ ᱪᱟᱞᱟᱜᱼᱟ᱾ ᱟᱸᱡᱚᱢᱮᱜᱼᱟ ᱵᱤᱱ ᱛᱚ ᱵᱷᱩᱵᱮᱱᱫᱚᱨ ᱜᱚᱢᱠᱮ ᱟᱹᱞᱤᱧᱟᱜ ᱠᱟᱛᱷᱟ? ᱦᱚᱸ, ᱟᱸᱡᱚᱢᱮᱜᱼᱟ ᱞᱤᱧ᱾ ᱟᱪᱪᱷᱟ, ᱢᱩᱪᱟᱹᱫ ᱨᱮ ᱟᱹᱵᱤᱱ ᱴᱷᱮᱱ ᱱᱤᱱᱟᱹᱜ ᱠᱩᱠᱞᱤ ᱞᱤᱧ ᱫᱚᱦᱚᱭᱟ᱾ ᱢᱮᱱ ᱵᱤᱱ᱾ ᱱᱩᱠᱩ ᱡᱮ ᱱᱚᱜᱼᱚᱭ ᱡᱮ ᱡᱟᱦᱟᱸ ᱵᱷᱟᱸᱰᱟᱱ ᱠᱚ ᱩᱢᱩᱜ ᱠᱟᱱᱟ, ᱵᱟ ᱡᱤᱞᱤᱧ ᱰᱟᱦᱟᱨ ᱛᱟᱭᱚᱢ ᱛᱮᱠᱚ ᱪᱟᱞᱟᱜ ᱠᱟᱱᱟ, ᱟᱨ ᱱᱚᱣᱟ ᱡᱟᱛᱨᱟ ᱞᱮᱠᱟ ᱤᱭᱟᱹ ᱠᱟᱛᱮᱫ ᱠᱚ ᱪᱟᱞᱟᱜ ᱠᱟᱱᱟ, ᱱᱩᱠᱩ ᱪᱮᱫ ᱵᱤᱱ ᱢᱮᱛᱟ ᱠᱚᱣᱟ? ᱪᱮᱫ ᱢᱮᱥᱮᱡᱽ ᱮᱢ ᱥᱟᱱᱟ ᱵᱤᱱᱟ? ᱟᱨ ᱜᱩᱨᱩ ᱜᱚᱢᱠᱮ ᱪᱮᱫ ᱮ ᱞᱟᱹᱭ ᱞᱮᱭᱟ, ᱚᱱᱟ ᱢᱮᱥᱮᱡᱽ ᱵᱤᱱ ᱮᱢ ᱧᱚᱜ ᱟᱠᱚ ᱠᱷᱟᱱ ᱱᱟᱯᱟᱭᱚᱜᱼᱟ ᱞᱤᱧ ᱩᱭᱦᱟᱹᱨᱮᱜᱼᱟ᱾ ᱡᱟᱦᱳ, ᱡᱟᱦᱟᱸ ᱠᱚ ᱚᱱᱮ ᱠᱚ ᱢᱮᱱᱟ, ᱡᱟᱦᱟᱸ ᱛᱤᱱ ᱫᱷᱟᱹᱨᱤᱡ ᱵᱟᱢ ᱵᱟᱲᱟᱭ ᱟᱠᱟᱫᱼᱟ, ᱤᱱᱟᱹᱜ ᱫᱷᱟᱹᱨᱤᱡ ᱫᱚ ᱱᱟᱦᱟᱜ ᱮᱢ ᱴᱷᱤᱠ ᱜᱮᱭᱟ᱾ ᱡᱚᱠᱷᱚᱱᱮᱢ ᱵᱟᱰᱟᱭᱟ, ᱛᱟᱢ ᱤᱱᱟᱹ ᱴᱷᱤᱠᱟᱜ ᱜᱮ ᱛᱟᱢ ᱫᱚ ᱵᱟᱭ ᱜᱟᱱᱚᱜᱼᱟ᱾ ᱪᱮᱫᱟᱜ ᱪᱮ ᱥᱟᱹᱨᱤᱭᱟᱜ ᱠᱟᱛᱷᱟᱢ ᱵᱟᱰᱟᱭᱟ ᱡᱚᱠᱷᱚᱱ᱾ ᱚᱱᱟᱛᱮ ᱡᱟᱦᱟᱸᱭ ᱦᱚᱲ ᱠᱚ ᱱᱟᱦᱟᱜ ᱱᱚᱝᱠᱟ ᱠᱚ ᱩᱢᱩᱜ ᱠᱟᱱᱟ, ᱩᱱᱠᱩ ᱫᱚᱞᱤᱧ ᱱᱚᱣᱟ ᱫᱤᱥ ᱞᱤᱧ ᱮᱢᱟ ᱠᱚᱣᱟ, ᱡᱟᱹᱛᱤ ᱥᱟᱶᱛᱟ ᱨᱮᱱᱟᱜ ᱟᱹᱜᱤᱞ ᱦᱟᱯᱲᱟᱢ ᱠᱟᱛᱷᱟ ᱩᱭᱦᱟᱹᱨ ᱯᱮ᱾ ᱟᱹᱜᱤᱞ ᱦᱟᱯᱲᱟᱢ ᱠᱟᱛᱷᱟ ᱡᱩᱫᱤ ᱯᱮ ᱩᱭᱦᱟᱹᱨᱟ, ᱮᱱᱠᱷᱟᱱ ᱫᱚ ᱱᱟᱦᱟᱜ ᱵᱩᱴᱟᱹ ᱵᱩᱴᱤ ᱫᱷᱟᱨᱟ, ᱴᱷᱟᱹᱣᱠᱟᱹ ᱴᱷᱟᱹᱣᱠᱤ ᱫᱷᱟᱨᱟ ᱱᱟᱦᱟᱜ ᱯᱮ ᱱᱚᱣᱟ ᱠᱟᱛᱷᱟ ᱯᱮ ᱵᱟᱰᱟᱭ ᱧᱟᱢ ᱫᱟᱲᱮᱭᱟᱜᱼᱟ᱾ ᱚᱱᱟ ᱥᱟᱶᱛᱮ ᱜᱩᱨᱩ ᱜᱚᱢᱠᱮ ᱡᱟᱦᱟᱱᱟᱜ ᱦᱚᱨ ᱥᱮᱨᱮᱧ ᱨᱮ ᱚᱞ ᱠᱟᱫᱟᱭ, ᱱᱟᱹᱭ ᱠᱷᱚᱱᱟᱜ ᱨᱩᱣᱟᱹᱲ ᱠᱟᱛᱮ ᱵᱷᱟᱸᱰᱟᱱ ᱠᱟᱛᱷᱟ ᱡᱟᱦᱟᱸᱭ ᱚᱞ ᱠᱮᱜᱼᱟ, ᱚᱱᱟ ᱱᱟᱦᱟᱜ ᱡᱚᱛᱚ ᱦᱚᱲ ᱠᱟᱱᱦᱮᱲ ᱟᱛᱮ, ᱚᱱᱟ ᱦᱚᱲ ᱜᱟᱹᱦᱤᱨ ᱛᱮ ᱵᱚᱞᱚ ᱟᱛᱮ ᱟᱵᱚ ᱵᱚ ᱧᱮᱞ ᱢᱟ᱾ ᱤᱱᱟᱹᱜ ᱠᱷᱟᱱ ᱜᱮ ᱱᱟᱦᱟᱜ ᱟᱵᱚ ᱴᱷᱟᱹᱣᱠᱟᱹ ᱴᱷᱟᱹᱣᱠᱤ ᱠᱟᱛᱷᱟ ᱫᱚᱵᱚᱱ ᱥᱮᱴᱮᱨ ᱫᱟᱲᱮᱭᱟᱜᱼᱟ᱾ ᱟᱨ ᱢᱤᱫᱴᱟᱝ ᱠᱟᱛᱷᱟ, ᱡᱟᱦᱟᱸ ᱡᱟᱹᱛᱤ ᱜᱩᱨᱩᱣᱟᱜ ᱠᱟᱛᱷᱟ ᱵᱟᱝᱠᱚ ᱢᱟᱱᱟᱣ ᱟᱠᱟᱫᱼᱟ, ᱚᱱᱟ ᱡᱟᱹᱛᱤ ᱚᱱᱠᱟ ᱠᱚ ᱚᱱᱰᱚᱞ ᱰᱚᱢᱵᱚᱞ ᱜᱮᱭᱟ᱾ ᱚᱱᱟ ᱠᱷᱟᱹᱛᱤᱨ ᱛᱮ ᱟᱹᱵᱤᱱᱟᱜ ᱪᱮᱱᱮᱞ ᱢᱟᱫᱽᱫᱷᱚᱢ ᱛᱮ ᱛᱮᱦᱮᱧ ᱡᱟᱦᱟᱸᱭ ᱜᱮ ᱱᱟᱦᱟᱜ ᱠᱚ ᱧᱮᱞ, ᱩᱱᱠᱩ ᱱᱟᱦᱟᱜ ᱱᱤᱭᱟᱹ ᱠᱟᱛᱷᱟ ᱨᱮᱱᱟᱜ ᱫᱤᱥ ᱞᱤᱧ ᱮᱢᱟ ᱠᱚ ᱠᱟᱱᱟ᱾ ᱜᱩᱨᱩᱣᱟᱜ ᱠᱟᱛᱷᱟ, ᱜᱩᱨᱩ ᱠᱚᱠᱚ ᱞᱟᱹᱭ ᱟᱠᱟᱫ ᱠᱟᱛᱷᱟ ᱵᱟᱵᱚ ᱥᱟᱹᱨᱤᱭᱟᱜᱼᱟ, ᱴᱷᱤᱠ ᱜᱮᱭᱟ, ᱠᱤᱱᱛᱩ ᱜᱟᱹᱦᱤᱨ ᱛᱮ ᱵᱚᱞᱚ ᱠᱟᱛᱮ ᱛᱚᱨᱡᱚᱢᱟ ᱛᱚ ᱵᱤᱰᱟᱹᱣ ᱢᱟ᱾ ᱜᱩᱨᱩ ᱫᱚ ᱩᱱᱟᱹᱜ ᱫᱚ ᱵᱟᱭ ᱟᱞᱜᱟ ᱡᱤᱱᱤᱥ ᱫᱚ ᱵᱟᱝ ᱠᱟᱱᱟ᱾ ᱜᱩᱨᱩ ᱴᱷᱮᱱ ᱫᱚ ᱡᱚᱛᱚ ᱞᱮᱠᱟᱱᱟᱜ ᱠᱩᱥᱪᱮᱱ ᱨᱮᱭᱟᱜ ᱮᱱᱥᱟᱨ ᱢᱮᱱᱟᱜᱼᱟ᱾ ᱚᱱᱟ ᱨᱮ ᱠᱩᱥᱪᱮᱱ ᱨᱮᱭᱟᱜ ᱮᱱᱥᱟᱨ ᱜᱮ ᱜᱩᱨᱩ ᱜᱚᱢᱠᱮ ᱡᱚᱛᱚᱣᱟᱜ ᱡᱚᱛᱷᱟᱛ ᱞᱮᱠᱟ ᱚᱞ ᱠᱟᱛᱮ, ᱛᱚᱞ ᱠᱟᱛᱮ, ᱵᱤᱱᱛᱤ ᱱᱟᱦᱟᱜ ᱛᱮᱦᱮᱧ ᱛᱤᱨᱮ ᱫᱚᱦᱚᱣᱟᱫ ᱵᱚᱱᱟᱭ᱾ ᱟᱨ ᱧᱮᱞ ᱯᱮ, ᱯᱟᱲᱦᱟᱣ ᱯᱮ ᱟᱨ ᱵᱟᱰᱟᱭ ᱯᱮ ᱟᱵᱚᱣᱟᱜ ᱱᱟᱜᱟᱢ, ᱟᱵᱚᱣᱟᱜ ᱵᱤᱱᱛᱤ, ᱟᱵᱚᱣᱟᱜ ᱵᱟᱠᱷᱮᱬ ᱪᱮᱫ ᱠᱟᱱᱟ ᱢᱮᱱᱛᱮ᱾ ᱢᱮᱱᱠᱷᱟᱱ ᱛᱮᱦᱮᱧ ᱫᱩᱠ ᱨᱮᱱᱟᱜ ᱠᱟᱛᱷᱟ, ᱟᱵᱚᱨᱮᱱ ᱦᱚᱲ ᱜᱷᱟᱱᱮ ᱜᱷᱟᱱᱮ ᱜᱮ ᱠᱤᱪᱷᱤ ᱜᱟᱱ ᱦᱚᱲᱟᱜ, ᱠᱤᱪᱷᱤ ᱜᱟᱱ ᱚᱡᱷᱟ ᱠᱚᱣᱟᱜ ᱟᱭᱰᱤᱭᱳᱞᱚᱡᱤ ᱟᱨ ᱠᱤᱪᱷᱤ ᱜᱟᱱ ᱮᱴᱟᱜ ᱡᱟᱹᱛᱤᱭᱟᱜ ᱠᱚᱯᱤ ᱠᱟᱛᱮ ᱜᱷᱟᱱᱮ ᱜᱷᱟᱱᱮ ᱜᱮ ᱠᱟᱹᱢᱤ ᱥᱟᱱᱟ ᱵᱚᱱᱟ᱾ ᱛᱮᱦᱮᱧᱟᱜ ᱫᱤᱱ ᱨᱮ ᱡᱟᱦᱟᱸ ᱞᱮᱠᱟ ᱨᱟᱪᱟ ᱨᱮᱵᱚ ᱛᱩᱨᱥᱤ ᱯᱤᱸᱰᱟᱹᱭᱮᱜᱼᱟ, ᱡᱟᱦᱟᱸᱭ ᱠᱚ ᱱᱟᱦᱟᱜ ᱛᱟᱵᱚᱱ ᱯᱮ ᱟᱸᱡᱚᱢᱟ ᱟᱨ ᱛᱩᱨᱥᱤ ᱯᱤᱸᱰᱟᱹ ᱟᱠᱟᱫ ᱯᱮ, ᱚᱸᱰᱮ ᱠᱩᱞᱤ ᱠᱚᱯᱮ ᱚᱠᱚᱭ ᱵᱚᱸᱜᱟ ᱯᱮ ᱫᱚᱦᱚ ᱟᱠᱟᱫ ᱠᱚᱣᱟ ᱚᱱᱟ ᱛᱩᱨᱥᱤ ᱯᱤᱸᱰᱟᱹ ᱨᱮ᱾ ᱢᱮᱱᱠᱷᱟᱱ ᱛᱩᱨᱥᱤ ᱛᱮᱫᱚ ᱟᱵᱚ ᱫᱚᱵᱚ ᱡᱟᱹᱛᱤᱜᱼᱟ, ᱠᱤᱱᱛᱩ ᱛᱩᱨᱥᱤ ᱯᱤᱸᱰᱟᱹ ᱫᱚ ᱵᱟᱵᱚ ᱯᱤᱸᱰᱟᱹᱭᱟ᱾ ᱱᱩᱱᱟᱹᱜ ᱜᱟᱱ ᱜᱟᱹᱦᱤᱨ ᱨᱮᱱᱟᱜ ᱠᱟᱛᱷᱟ ᱟᱵᱚ ᱴᱷᱮᱱ ᱢᱮᱱᱟᱜᱼᱟ, ᱡᱟᱹᱛᱤ ᱨᱮᱱᱟᱜ ᱠᱟᱛᱷᱟ ᱢᱮᱱᱟᱜᱼᱟ᱾ ᱟᱫᱚ ᱡᱟᱦᱟᱸᱭ ᱦᱚᱲ ᱡᱟᱹᱛᱤ ᱨᱮᱱᱟᱜ ᱠᱟᱛᱷᱟ ᱵᱟᱭ ᱵᱟᱰᱟᱭᱟ, ᱵᱚᱲᱦᱮ ᱜᱚᱬᱮᱥ ᱯᱷᱳᱴᱳᱭ ᱞᱟᱜᱟᱣᱟ, ᱵᱚᱲᱦᱮ ᱛᱩᱨᱥᱤ ᱯᱤᱸᱰᱟᱹ ᱡᱚᱝᱟᱭ᱾ ᱚᱱᱟᱛᱮ ᱡᱟᱹᱛᱤ ᱨᱮᱱᱟᱜ ᱠᱟᱛᱷᱟ ᱵᱚᱭᱦᱟ ᱟᱯᱮ ᱵᱚᱞᱚᱱ ᱯᱮ, ᱡᱟᱹᱛᱤ ᱨᱮᱱᱟᱜ ᱠᱟᱛᱷᱟ ᱪᱟᱨᱪᱟᱜ ᱠᱟᱱᱟ ᱡᱟᱦᱟᱸ ᱨᱮ, ᱚᱸᱰᱮ ᱥᱮᱴᱮᱨᱚᱜ ᱯᱮ᱾ ᱡᱩᱫᱤ ᱵᱟᱝᱯᱮ ᱵᱟᱲᱟᱭᱟ ᱟᱨ ᱡᱩᱫᱤ ᱵᱟᱯᱮ ᱥᱮᱴᱮᱨ ᱫᱟᱲᱮᱭᱟᱜ ᱠᱟᱱᱟ, ᱡᱟᱦᱟᱸᱭ ᱜᱮ ᱱᱟᱦᱟᱜ ᱱᱚᱜᱼᱚᱭ ᱱᱟᱝ ᱥᱳᱥᱟᱞ ᱢᱤᱰᱤᱭᱟ ᱠᱚᱛᱮ ᱡᱟᱦᱟᱸᱭ ᱜᱮ ᱱᱟᱦᱟᱜ ᱡᱟᱹᱛᱤ ᱨᱮᱱᱟᱜ ᱠᱟᱛᱷᱟ ᱠᱚ ᱨᱚᱲᱮᱫ, ᱢᱤᱫ ᱵᱟᱨ ᱢᱚᱪᱟ ᱠᱷᱟᱴᱚ ᱠᱷᱟᱴᱚ ᱠᱚ ᱨᱚᱲᱮᱫ ᱨᱮᱦᱚᱸ, ᱚᱱᱟ ᱡᱤᱱᱤᱥᱴᱟ ᱪᱟᱨᱪᱟᱭ ᱢᱟ, ᱟᱸᱡᱚᱢ ᱢᱟ, ᱢᱮᱥᱟᱜ ᱢᱟ᱾ ᱡᱟᱹᱛᱤ ᱥᱟᱶᱛᱟ ᱨᱮᱱᱟᱜ ᱯᱚᱨᱤᱥᱛᱷᱤᱛᱤ ᱱᱤᱛᱚᱜ ᱵᱚᱦᱩᱛ ᱠᱷᱟᱨᱟᱯ ᱜᱮᱭᱟ᱾ ᱚᱱᱟ ᱯᱚᱨᱤᱥᱛᱷᱤᱛᱤ ᱠᱷᱟᱨᱟᱯ ᱠᱷᱚᱱᱟᱜ ᱢᱩᱠᱟᱵᱤᱞᱟ ᱞᱟᱹᱜᱤᱫ ᱛᱮ ᱟᱵᱚ ᱱᱚᱣᱟ ᱡᱟᱹᱛᱤ ᱢᱤᱫᱴᱟᱝ ᱨᱟᱭ, ᱢᱤᱫᱴᱟᱝ ᱥᱩᱛᱟᱹᱢ, ᱢᱤᱫᱴᱟᱝ ᱵᱟᱦᱟ ᱢᱟᱞᱟ ᱞᱮᱠᱟ ᱢᱤᱫᱴᱟᱝ ᱠᱟᱛᱷᱟ ᱛᱮᱵᱚᱱ ᱠᱟᱛᱷᱟᱜ ᱢᱟ, ᱟᱞᱚ ᱵᱚ ᱜᱩᱨᱩᱜ ᱢᱟ᱾ ᱜᱩᱨᱩ ᱫᱚ ᱢᱮᱱᱟᱜ ᱴᱷᱤᱠ ᱠᱚᱣᱟ, ᱩᱱᱠᱩᱣᱟᱜ ᱠᱟᱛᱷᱟ ᱜᱮᱵᱚᱱ ᱯᱟᱸᱡᱟᱭ ᱢᱟ᱾ ᱟᱨ ᱱᱤᱱᱟᱹᱜ ᱠᱷᱚᱱᱟᱜ ᱟᱨ ᱵᱟᱹᱲᱛᱤ ᱵᱟᱝ ᱪᱮᱫ ᱞᱤᱧ ᱢᱮᱱᱟ, ᱡᱟᱦᱟᱸᱭ ᱠᱚ ᱱᱟᱜ ᱠᱚ ᱟᱸᱡᱚᱢᱟ, ᱱᱤᱱᱟᱹᱜ ᱠᱟᱛᱷᱟ ᱠᱷᱚᱱ ᱜᱮ ᱱᱟᱜ ᱠᱚ ᱵᱩᱡᱷᱟᱹᱣ ᱟᱹᱭᱠᱟᱹᱣ ᱧᱟᱢ ᱫᱟᱲᱮᱭᱟᱜᱼᱟ᱾ ᱟᱹᱰᱤ ᱟᱹᱰᱤ ᱥᱟᱨᱦᱟᱣ ᱵᱟᱱᱟᱨ ᱜᱚᱢᱠᱮ ᱜᱮ, ᱟᱨ ᱚᱠᱛᱚ ᱵᱤᱱ ᱮᱢ ᱠᱮᱜᱼᱟ ᱟᱨ ᱢᱤᱫ ᱵᱟᱨ ᱠᱟᱛᱷᱟ ᱵᱤᱱ ᱫᱚᱦᱚ ᱠᱮᱜᱼᱟ᱾ ᱟᱫᱚ ᱱᱤᱛ ᱵᱷᱟᱸᱰᱟᱱ ᱤᱫᱤ ᱠᱟᱛᱮᱫ ᱱᱚᱜᱼᱚᱭ ᱱᱟᱜ ᱵᱷᱟᱸᱰᱟᱱ ᱩᱢ ᱠᱚᱠᱚ ᱥᱟᱯᱲᱟᱜ ᱠᱟᱱᱟ, ᱟᱨ ᱵᱟᱝᱢᱟ ᱜᱷᱟᱴ ᱠᱩᱢᱩᱴ ᱠᱚ ᱪᱤᱴᱷᱤ ᱠᱚᱠᱚ ᱡᱟᱹᱨᱤᱭᱮᱜᱼᱟ, ᱵᱟ ᱱᱮᱰᱟ ᱦᱟᱫ ᱠᱚᱜᱮᱭᱟ ᱠᱚ ᱱᱟᱜ᱾ ᱱᱚᱣᱟ ᱠᱚ ᱛᱟᱞᱟᱨᱮ ᱢᱤᱫ ᱵᱟᱨ ᱠᱟᱛᱷᱟ ᱵᱤᱱ ᱫᱚᱦᱚ ᱠᱮᱜᱼᱟ ᱪᱮ ᱟᱠᱚ ᱠᱚ ᱛᱟᱞᱟᱨᱮ, ᱟᱨ ᱜᱩᱨᱩ ᱜᱚᱢᱠᱮᱭᱟᱜ ᱡᱟᱦᱟᱸ ᱞᱟᱹᱭ ᱟᱠᱟᱫ ᱚᱱᱟ ᱠᱟᱛᱷᱟ ᱵᱤᱱ ᱞᱟᱹᱭ ᱥᱚᱫᱚᱨ ᱠᱮᱜᱼᱟ, ᱡᱟᱦᱟᱸᱭ ᱚᱞ ᱟᱠᱟᱫ, ᱚᱱᱟ ᱞᱟᱹᱜᱤᱫ ᱟᱨᱦᱚᱸ ᱫᱚᱦᱲᱟ ᱛᱮᱞᱤᱧ ᱥᱟᱨᱦᱟᱣ ᱵᱤᱱᱟ᱾ ᱟᱨ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ ᱫᱚ ᱵᱷᱤᱰᱤᱭᱳ ᱵᱚ ᱧᱮᱞ ᱢᱟ, ᱵᱷᱤᱰᱤᱭᱳ ᱧᱮᱞ ᱥᱟᱶ ᱥᱟᱶᱛᱮ ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱦᱚᱲ ᱠᱚ ᱵᱟᱲᱟᱭ ᱫᱟᱲᱮᱭᱟᱜ ᱢᱟ ᱫᱚ ᱵᱷᱟᱸᱰᱟᱱ ᱫᱚ ᱪᱮᱫ ᱠᱟᱱᱟ, ᱪᱮ ᱡᱤᱞᱤᱧ ᱰᱟᱦᱟᱨ ᱢᱟᱲᱟᱝ ᱪᱮ ᱵᱷᱟᱸᱰᱟᱱ ᱢᱟᱲᱟᱝ ᱵᱚ ᱩᱢᱩᱜᱼᱟ ᱢᱮᱱᱛᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾ ᱡᱚᱦᱟᱨ᱾